ᱵᱩᱡᱷᱟᱹᱣ ᱠᱟᱱᱟ? ᱚᱠᱟ ᱞᱮᱠᱟᱢ ᱵᱩᱡᱷᱟᱹᱣ ᱠᱟᱱᱟ? ᱵᱟᱝᱟ, ᱵᱟᱝᱟ, ᱤᱧ ᱫᱚ, ᱵᱟᱝᱟ, ᱤᱧ ᱫᱚ ᱟᱞᱚᱯᱮ ᱤᱭᱟᱹᱧᱟ᱾ ᱟᱞᱚ ᱟᱲᱟᱜ ᱤᱧ ᱯᱮ, ᱤᱧ ᱫᱚ᱾ ᱦᱟᱯᱮ, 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 ᱤᱧᱟᱹᱜ ᱠᱟᱛᱷᱟ ᱟᱸᱡᱚᱢ ᱯᱮ, ᱦᱟᱯᱮ, ᱦᱟᱯᱮ, ᱦᱟᱯᱮ᱾ ᱵᱟᱝᱟ, ᱤᱧ ᱯᱩᱭᱥᱟᱹᱧ ᱨᱩᱣᱟᱹᱲ ᱠᱟᱜ ᱛᱟᱯᱮᱭᱟ, ᱯᱩᱭᱥᱟᱹᱧ ᱨᱩᱣᱟᱹᱲ ᱠᱟᱜ ᱛᱟᱯᱮᱭᱟ᱾ ᱦᱚᱸ, ᱨᱩᱣᱟᱹᱲ ᱠᱟᱜ ᱛᱟᱯᱮᱭᱟ᱾ ᱦᱟᱯᱮ᱾ ᱟᱞᱚᱢ ᱫᱩᱞᱟᱭᱟ ᱢᱚᱥᱞᱟ, ᱵᱟᱠᱷᱟᱱ ᱱᱚᱰᱮ ᱜᱮ ᱰᱷᱟᱹᱞᱟᱹᱭ ᱯᱩᱨᱟᱹ ᱵᱚᱱ ᱜᱤᱰᱤ ᱩᱛᱟᱹᱨ ᱠᱮᱭᱟ᱾ ᱵᱟᱝᱟ, ᱵᱟᱝᱟ, ᱤᱧ ᱯᱩᱭᱥᱟᱹᱧ ᱨᱩᱣᱟᱹᱲ ᱟᱯᱮᱭᱟ᱾ ᱯᱩᱭᱥᱟᱹᱢ ᱨᱩᱣᱟᱹᱲ? ᱦᱚᱸ᱾ ᱦᱟᱯᱮ᱾ ᱛᱤᱱᱟᱹᱜ ᱨᱩᱣᱟᱹᱲ ᱟᱞᱮ ᱞᱟᱹᱭ ᱢᱮ? ᱟᱫᱚ ᱫᱩᱲᱩᱵ, ᱫᱩᱲᱩᱵ ᱠᱟᱛᱮ ᱵᱚᱱ ᱨᱚᱯᱚᱲᱟ᱾ ᱫᱩᱲᱩᱵ᱾ ᱰᱚᱵᱚᱞ ᱯᱩᱭᱥᱟᱹ ᱨᱩᱣᱟᱹᱲ ᱦᱚᱪᱚᱭᱟᱢ᱾ ᱚᱠᱟ ᱞᱮᱠᱟ ᱵᱩᱡᱷᱟᱹᱣ ᱠᱟᱜ? ᱫᱩᱲᱩᱵ ᱞᱮᱱᱠᱷᱟᱱ ᱥᱟᱦᱮᱫ ᱧᱚᱜ ᱠᱚ ᱡᱚᱛᱚ᱾ ᱤᱧ ᱫᱚ ᱵᱟᱹᱧ ᱫᱩᱲᱩᱵᱟ᱾ ᱤᱧ 2500 ᱴᱟᱠᱟ ᱚᱠᱚᱭ ᱤᱢᱟᱹᱧᱟ? ᱟᱢ ᱤᱢᱟᱹᱧᱟ? ᱟᱪᱪᱷᱟ᱾ ᱞᱚᱜᱚᱱ ᱧᱚᱜ ᱛᱟᱲᱟᱢ ᱯᱮ ᱥᱮ᱾ ᱟᱫᱚ ᱱᱩᱱᱟᱹᱜ ᱢᱟᱨᱟᱝ ᱢᱟᱨᱟᱝ ᱞᱮ ᱦᱚᱵᱚᱨ ᱟᱠᱟᱫ ᱫᱚ ᱚᱠᱟ ᱞᱮᱠᱟ ᱞᱮ ᱛᱟᱲᱟᱢ? ᱤᱧᱟᱹᱜ ᱫᱚ ᱵᱟᱝ ᱢᱟᱨᱟᱝ ᱦᱩᱭᱩᱜ ᱡᱮ ᱦᱟᱢᱟᱞᱟ᱾ ᱵᱩᱡᱷᱟᱹᱣ ᱥᱮ? ᱪᱮᱛᱟᱱ ᱨᱟᱜ ᱠᱟᱱ ᱫᱚ ᱯᱟᱹᱪᱷᱞᱟᱹ ᱠᱷᱚᱱᱟᱜ ᱤᱧ ᱞᱟᱜᱟ᱾ ᱦᱮᱸ, ᱦᱮᱸ, ᱟᱸᱡᱚᱢ ᱯᱮ᱾ ᱦᱮᱸ᱾ ᱛᱮᱦᱮᱧ ᱦᱟᱸᱜ ᱱᱚᱜᱼᱚᱭ ᱱᱟᱢᱟᱞ ᱠᱟᱹᱢᱤ ᱠᱷᱚᱡ ᱵᱮᱱ ᱨᱩᱣᱟᱹᱲ ᱮᱱᱟ᱾ ᱦᱮᱸ᱾ ᱦᱮᱸ᱾ ᱛᱮᱦᱮᱧ ᱫᱚ ᱡᱤᱞ ᱫᱟᱠᱟᱭᱟᱵᱚᱱ᱾ ᱦᱳᱭ ᱜᱚ᱾ ᱛᱮᱦᱮᱧ ᱫᱚᱵᱚᱱ ᱡᱤᱞ ᱫᱟᱠᱟᱭᱟ᱾ ᱩᱱᱤ ᱫᱟᱹᱭ ᱟᱹᱰᱤ ᱪᱮᱦᱨᱟ ᱜᱮ ᱩᱛᱩ ᱫᱟᱲᱮᱭᱟᱜᱼᱟ᱾ ᱦᱳᱭ, ᱤᱧ ᱜᱤᱧ ᱩᱛᱩᱭᱟ᱾ ᱟᱨ ᱟᱹᱵᱤᱱ ᱫᱚ? ᱡᱟᱹᱯᱤᱫ ᱠᱟᱛᱮ ᱡᱤᱞ ᱵᱤᱱ ᱡᱚᱢᱟ᱾ ᱡᱟᱦᱟᱸᱭ ᱜᱮᱯᱮ ᱩᱛᱩ ᱠᱮᱫ, ᱡᱤᱞ ᱫᱟᱠᱟᱭᱟᱵᱚᱱ᱾ ᱪᱮᱫ ᱡᱤᱞ ᱤᱧ ᱟᱹᱜᱩᱭᱟ ᱢᱟᱥᱮ ᱞᱟᱹᱭ? ᱪᱮᱫ ᱡᱤᱞ ᱵᱟ? ᱥᱩᱠᱨᱤ᱾ ᱵᱟᱝᱟ, ᱥᱩᱠᱨᱤ ᱫᱚ ᱵᱟᱝᱟ᱾ ᱟᱫᱚ? ᱦᱤᱪᱟᱹᱨᱤ ᱡᱤᱞ᱾ ᱦᱤᱪᱟᱹᱨᱤ? ᱟᱢ? ᱤᱧ ᱫᱚ ᱦᱤᱪᱟᱹᱨᱤ ᱠᱚᱫᱚ ᱵᱟᱹᱧ ᱡᱚᱢᱟ᱾ ᱟᱫᱚ? ᱤᱧ ᱫᱚ ᱠᱟᱹᱥᱤ ᱡᱤᱞᱤᱧ ᱡᱚᱢᱟ᱾ ᱟᱢ ᱥᱩᱠᱨᱤ ᱡᱤᱞ? ᱦᱮᱸ᱾ ᱟᱫᱚ ᱪᱮᱫ ᱵᱷᱮᱜᱟᱨ ᱵᱷᱮᱜᱟᱨ ᱵᱚᱱ ᱩᱛᱩᱭᱟ ᱥᱮ ᱪᱮᱫ? ᱟᱫᱚ? ᱦᱮᱸ? ᱟᱫᱚ? ᱤᱧ ᱫᱚ ᱵᱟᱹᱧ ᱵᱟᱲᱟᱭᱟ, ᱤᱧ ᱫᱚ ᱦᱤᱪᱟᱹᱨᱤ ᱡᱤᱞ ᱜᱤᱧ ᱡᱚᱢᱟ᱾ ᱦᱟᱯᱮ᱾ ᱤᱧ ᱦᱚᱸ ᱥᱩᱠᱨᱤ ᱡᱤᱞ ᱜᱤᱧ ᱡᱚᱢᱟ᱾ ᱤᱧ ᱫᱚ ᱦᱟᱯᱮ, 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 ᱦᱟᱯᱮ᱾ ᱠᱷᱟᱹᱯᱟᱹᱨᱤ ᱫᱚ ᱡᱟᱦᱟᱱ ᱡᱤᱞ ᱜᱮ ᱥᱮᱴᱮᱨ ᱠᱟᱛᱮ, ᱦᱮᱸ? ᱢᱤᱫᱴᱟᱝ ᱡᱤᱞ ᱵᱚᱱ ᱡᱚᱢᱟ, ᱡᱟᱦᱟᱸ ᱡᱤᱞ ᱜᱮ᱾ ᱯᱮᱭᱟ ᱯᱩᱱᱭᱟ ᱫᱚ ᱛᱮᱦᱮᱧ ᱫᱚ ᱵᱟᱝᱟ, ᱟᱨ ᱢᱤᱫ ᱫᱤᱱ ᱯᱮᱭᱟ ᱯᱩᱱᱭᱟ᱾ ᱦᱚᱸ, ᱦᱚᱸ, ᱛᱚᱵᱮ ᱥᱩᱠᱨᱤ ᱡᱤᱞ ᱵᱚᱱ ᱡᱚᱢᱟ ᱛᱚᱵᱮ᱾ ᱵᱟᱝᱟ, ᱵᱟᱝᱟ᱾ ᱦᱚᱸ, ᱚᱱᱟ ᱤᱧ ᱚᱠᱟᱧ ᱟᱹᱜᱩᱭᱟ, ᱚᱱᱟ ᱵᱚᱱ ᱡᱚᱢᱟ᱾ ᱟᱯᱮᱭᱟᱜ ᱢᱚᱱᱮ ᱫᱚ ᱵᱟᱝ, ᱟᱨ ᱢᱤᱫ ᱫᱤᱱ ᱟᱯᱮᱭᱟᱜ ᱢᱚᱱᱮ᱾ ᱦᱚᱸ, ᱴᱷᱤᱠ ᱜᱮᱭᱟ, ᱦᱩᱭᱱᱟ? ᱴᱷᱤᱠ ᱜᱮᱭᱟ᱾ ᱫᱮᱞᱟ᱾ ᱪᱚᱞᱚ᱾ ᱦᱮᱸ? ᱢᱟᱱᱮ ᱟᱞᱮ ᱜᱮᱢ ᱦᱚᱦᱚᱣᱟᱫ ᱞᱮᱭᱟ? ᱦᱳᱭ, ᱦᱳᱭ, ᱟᱯᱮ ᱜᱮ, ᱟᱯᱮ ᱜᱮ᱾ ᱤᱧ ᱞᱟᱹᱭ ᱪᱮᱫ ᱫᱚ ᱫᱷᱳᱠᱟᱭᱮᱫ ᱞᱮ ᱛᱟᱦᱮᱸᱫ, ᱟᱢ ᱨᱟᱹᱜᱤ ᱪᱟᱵᱟ ᱞᱮᱱᱟ ᱵᱟᱠᱷᱟᱡ᱾ ᱵᱟᱝᱟ, ᱢᱟᱨᱟᱝ ᱵᱟ᱾ ᱦᱟᱯᱮ, ᱪᱤᱞᱤᱢ ᱦᱚᱦᱚ ᱟᱹᱫᱤᱧᱟ? ᱢᱟᱨᱟᱝ ᱵᱟ? ᱢᱟᱨᱟᱝ ᱵᱟ᱾ ᱤᱧ ᱫᱚ ᱢᱟᱨᱟᱝ ᱵᱟ᱾ ᱵᱟᱝᱟ ᱜᱚ᱾ ᱤᱧ ᱫᱚ ᱢᱟᱨᱟᱝ ᱵᱟ ᱞᱮᱠᱟᱢ ᱧᱮᱞ ᱠᱮᱫᱟ᱾ ᱤᱧ ᱫᱚ ᱢᱟᱨᱟᱝ ᱵᱟ ᱞᱮᱠᱟᱧ ᱧᱮᱞᱚᱜ᱾ ᱵᱟᱵᱟ, ᱦᱳᱭ᱾ ᱢᱟᱨᱟᱝ ᱵᱟ ᱞᱮᱠᱟᱢ ᱧᱮᱞ ᱠᱮᱫᱟ ᱥᱮ? ᱫᱟᱫᱟᱧ ᱢᱮ, ᱫᱟᱫᱟ, ᱫᱟᱫᱟ᱾ ᱚ, ᱫᱟᱫᱟ᱾ ᱦᱚᱸ, ᱫᱟᱫᱟᱧ ᱢᱮ᱾ ᱢᱟᱨᱟᱝ ᱵᱟ ᱫᱚ ᱪᱮᱫ? ᱭᱟ, ᱢᱟᱨᱟᱢᱵᱟ ᱦᱚᱛᱮ ᱫᱟᱫᱟ ᱦᱚᱪᱚ ᱠᱤᱫᱤᱧᱟ᱾ ᱵᱟᱝᱢᱟ ᱱᱩᱭ ᱫᱚ ᱟᱫᱚ ᱵᱟᱹᱧ ᱠᱩᱞᱤᱭᱮᱭᱟ᱾ ᱛᱟᱦᱞᱮ ᱚᱠᱚᱭ, ᱩᱱᱤ ᱵᱟᱹᱦᱩ ᱠᱩᱲᱤ ᱜᱤᱧ ᱠᱩᱞᱤᱭᱮᱭᱟ? ᱛᱚ ᱩᱱᱤ ᱵᱟᱹᱦᱩ ᱠᱩᱲᱤ ᱫᱚᱧ ᱪᱤᱞᱤᱭᱟᱭᱟ? ᱵᱟ, ᱦᱚᱯᱚᱱ ᱟᱭᱳᱭᱟᱹᱧ᱾ ᱤᱭᱟᱹ, ᱦᱚᱯᱚᱱ ᱟᱭᱳ᱾ ᱢᱟᱱᱮ ᱱᱩᱭᱮᱢ ᱢᱟᱨᱟᱝ ᱟᱭᱟ, ᱤᱧᱮᱢ ᱦᱚᱯᱚᱱ ᱟᱭᱳᱧᱟ᱾ ᱱᱩᱭ ᱦᱚᱯᱚᱱ ᱟᱭᱳ ᱞᱮᱠᱟᱢ ᱧᱮᱞᱚᱜ᱾ ᱤᱧ ᱦᱚᱯᱚᱱ ᱟᱭᱳ ᱞᱮᱠᱟᱧ ᱧᱮᱞᱚᱜ ᱠᱟᱱᱟ? ᱵᱟ᱾ ᱦᱚᱯᱚᱱ ᱟᱭᱳ ᱞᱮᱠᱟᱢ᱾ ᱦᱮᱸ? ᱚᱠᱟ ᱥᱮᱱ ᱛᱮᱢ ᱧᱮᱞᱮ ᱠᱟᱱᱟ? ᱦᱳᱭ᱾ ᱵᱟᱝᱟ᱾ ᱤᱭᱟᱹ, ᱤᱧᱤᱡ ᱮᱨᱟ ᱠᱟᱱᱟ, ᱤᱧ ᱡᱩᱫᱤᱢ ᱫᱟᱫᱟᱧᱟ, ᱱᱩᱭᱮᱢ ᱪᱤᱞᱤ? ᱦᱳᱭ᱾ ᱪᱤᱞᱤᱭᱮᱢ? ᱵᱟᱝ, ᱵᱟᱝ, ᱪᱤᱞᱤᱭᱮᱢ? ᱞᱟᱹᱭ ᱢᱮ᱾ ᱭᱟ, ᱦᱤᱞᱤ᱾ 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 ᱵᱟᱥ᱾ ᱦᱚᱯᱚᱱ ᱟᱭᱳᱧ ᱠᱟᱱᱟ᱾ ᱦᱚᱯᱚᱱ ᱟᱭᱳ᱾ ᱦᱮᱸ᱾ ᱭᱟ, ᱦᱚᱯᱚᱱ ᱟᱭᱳ ᱦᱚᱛᱮ ᱨᱟᱹᱜᱤᱭᱮᱱᱟᱭ᱾ ᱪᱤᱞᱤᱭᱮᱱᱟ? ᱵᱟᱝ, ᱵᱟᱝ, ᱱᱩᱭ ᱠᱩᱞᱤᱭᱮᱭᱟ᱾ ᱩᱱᱤ ᱟᱨ ᱢᱤᱫᱴᱟᱝ ᱵᱟᱹᱦᱩ ᱠᱩᱲᱤᱧ ᱠᱩᱞᱤᱭᱮᱭᱟ᱾ ᱪᱤᱞᱤ ᱩᱱᱤ ᱦᱚᱸ ᱢᱟᱹᱭ᱾ ᱤᱭᱟᱹ, ᱮ ᱢᱟᱹᱭ᱾ ᱢᱮᱫ ᱴᱷᱩ ᱟᱠᱟᱱ ᱛᱟᱢᱟ ᱥᱮ ᱪᱮᱫ? ᱢᱮᱫ ᱴᱷᱩ ᱟᱠᱟᱱ᱾ ᱦᱳᱭ? ᱟᱢ ᱡᱟᱱᱟᱢ ᱞᱮᱫᱮ ᱦᱚᱯᱚᱱ ᱮᱨᱟ ᱞᱮᱠᱟᱢ ᱟᱢᱤᱡ ᱦᱚᱯᱚᱱ ᱮᱨᱟ ᱠᱟᱱᱟ, ᱢᱟᱹᱭ ᱟᱫᱚ ᱫᱚ᱾ ᱟᱢᱤᱡ ᱦᱚᱯᱚᱱ ᱮᱨᱟ ᱠᱟᱱᱟ᱾ ᱡᱟᱦᱟᱱᱟᱜ ᱜᱮ᱾ ᱵᱟᱵᱟ, ᱟᱢᱤᱡ ᱦᱚᱯᱚᱱ ᱮᱨᱟ ᱠᱟᱱᱟ᱾ ᱪᱮᱫ ᱠᱷᱟᱹᱛᱤᱨ ᱢᱟᱹᱭᱮᱢ ᱦᱚᱦᱚ ᱟᱫᱮ ᱫᱚ? ᱢᱟᱹᱭᱮᱢ ᱦᱚᱦᱚ? ᱵᱟᱝᱟ, ᱵᱟᱝ, ᱪᱮᱫ ᱠᱷᱟᱹᱛᱤᱨ ᱢᱟᱹᱭᱮᱢ ᱦᱚᱦᱚ ᱟᱢᱟ? ᱞᱟᱹᱭ ᱢᱮ᱾ ᱦᱚᱸ, ᱴᱷᱤᱠ ᱜᱮᱭᱟ, ᱤᱭᱟᱹ, ᱜᱚᱲᱚᱢ ᱵᱩᱰᱷᱤ᱾ ᱜᱚᱲᱚᱢ ᱵᱩᱰᱷᱤ ᱟᱫᱤᱧᱟ᱾ ᱜᱚᱲᱚᱢ ᱵᱩᱰᱷᱤ ᱞᱮᱠᱟ ᱧᱮᱞᱚᱜ ᱠᱟᱱᱟ᱾ ᱩᱵ ᱯᱟᱹᱰᱩ ᱟᱠᱟᱱ ᱛᱤᱧᱟ, ᱡᱤᱞ ᱡᱚᱝᱲᱟ ᱟᱠᱟᱱ ᱛᱤᱧᱟ᱾ ᱟᱢ ᱵᱟᱵᱟ ᱵᱚᱲ ᱜᱚᱲᱚᱢ ᱵᱩᱰᱷᱤ, ᱟᱢ ᱟᱭᱳ ᱦᱚᱸ ᱜᱚᱲᱚᱢ ᱵᱩᱰᱷᱤ, ᱟᱯᱮ ᱵᱚᱝᱥᱚ ᱜᱚᱲᱚᱢ ᱵᱩᱰᱷᱤ, ᱤᱧᱮᱢ ᱜᱚᱲᱚᱢ ᱵᱩᱰᱷᱤ, ᱤᱧᱮᱢ ᱜᱚᱲᱚᱢ ᱵᱩᱰᱷᱤ, ᱤᱧ ᱜᱚᱲᱚᱢ ᱵᱩᱰᱷᱤ ᱞᱮᱠᱟ ᱧᱮᱞᱚᱜ ᱠᱟᱱᱟ᱾ ᱤᱭᱟᱹ, ᱵᱩᱡᱷᱟᱹᱣ ᱥᱮ, ᱤᱭᱟᱹ, ᱵᱟᱝᱨᱟ᱾ ᱵᱟᱝᱨᱟ, ᱵᱟᱝᱨᱟ ᱜᱤᱭᱟᱹᱧ ᱠᱷᱟᱹᱛᱤᱨᱮᱢ ᱵᱟᱝᱨᱟᱢ ᱢᱤᱛᱟᱹᱧᱟ᱾ ᱟᱢ ᱟᱹᱰᱤᱢ ᱩᱥᱩᱞᱟ᱾ ᱱᱩᱭ ᱜᱮᱥᱮ ᱵᱟᱝᱨᱟ, ᱟᱞᱮ ᱞᱮ ᱩᱥᱩᱞ ᱩᱥᱩᱞ ᱫᱚ᱾ ᱢᱟᱱᱮ ᱟᱹᱰᱤᱢ ᱩᱥᱩᱞᱟ ᱛᱚ ᱤᱧ ᱵᱟᱝᱨᱟᱢ ᱢᱮᱛᱟᱫᱤᱧᱟ᱾ ᱪᱮᱫ ᱠᱷᱟᱹᱛᱤᱨ ᱤᱧ ᱡᱟᱶᱟᱭ ᱵᱟᱝᱨᱟᱢ ᱢᱮᱛᱟᱭᱟ? ᱵᱟᱝᱨᱟᱢ ᱢᱮᱛᱟᱭᱟ᱾ ᱵᱟᱝᱨᱟᱢ ᱡᱟᱶᱟᱭ ᱢᱮᱛᱟᱭᱟ᱾ ᱵᱟᱝᱟ, ᱟᱢ ᱪᱮᱫ ᱠᱷᱟᱹᱛᱤᱨ ᱤᱧ ᱵᱟᱝᱨᱟᱢ? ᱦᱟᱣ ᱞᱮᱠᱟ ᱞᱮ ᱨᱤᱫ ᱢᱮᱭᱟ, ᱵᱟᱲᱮ᱾ ᱱᱩᱭ ᱫᱚ ᱤᱧᱟᱹᱜ ᱠᱟᱛᱷᱟ ᱟᱸᱡᱚᱢ ᱯᱮ ᱥᱮ ᱢᱟ᱾ ᱦᱟᱯᱮ, ᱦᱟᱯᱮ, ᱛᱤᱱᱟᱹᱜ? ᱯᱩᱨᱟᱹᱭ ᱠᱷᱟᱰᱟ ᱞᱮᱠᱟ ᱞᱮ ᱛᱚᱜᱚᱡ ᱢᱮᱭᱟ᱾ ᱦᱟᱣ ᱞᱮᱠᱟ ᱞᱮ ᱥᱤᱯᱤ ᱢᱮᱭᱟ᱾ ᱱᱚᱜᱼᱚᱭ, ᱧᱮᱞᱟᱢ ᱱᱤᱛᱚᱜ ᱱᱚᱣᱟᱧ ᱪᱟᱯᱟᱫ ᱜᱚᱫ᱾ ᱮ, ᱵᱟᱝ, ᱪᱟᱯᱟᱫ ᱜᱚᱫ ᱠᱟᱜ ᱢᱮᱥᱮ᱾ ᱯᱮ ᱫᱤᱱ ᱜᱟᱱ, ᱵᱟᱝ, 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 ᱯᱮ ᱫᱤᱱ ᱜᱟᱱ ᱞᱟᱛᱟᱨ ᱨᱮ ᱵᱟᱝ ᱧᱩᱨᱩᱜ᱾ ᱵᱟᱝ, ᱫᱟᱫᱟ, ᱵᱟᱝ, ᱵᱟᱝ᱾ ᱱᱚᱝᱠᱟ ᱡᱩᱫᱤ ᱥᱟᱵ ᱠᱟᱛᱮᱧ ᱪᱟᱯᱟᱫᱟ ᱥᱮ, ᱯᱮ ᱫᱤᱱ ᱜᱟᱱ ᱪᱮᱛᱟᱱ ᱨᱮᱜᱮᱢ ᱟᱹᱪᱩᱨᱚᱜᱼᱟ᱾ ᱤᱧᱟᱹᱜ ᱵᱷᱩᱞ ᱦᱩᱭ ᱠᱟᱱᱟ᱾ ᱪᱮᱫ ᱵᱷᱩᱞ? ᱟᱢ ᱵᱟᱝᱨᱟ ᱪᱮᱫᱟᱜ ᱮᱢ ᱟᱢ ᱡᱷᱚᱛᱚ ᱦᱚᱲ ᱦᱟᱱᱟ ᱱᱟᱣᱟ ᱪᱮᱫ ᱠᱷᱟᱹᱛᱤᱨ ᱮᱢ ᱪᱮᱫ ᱠᱷᱟᱹᱛᱤᱨ ᱮᱢ ᱢᱮᱛᱟᱹᱧᱟ? ᱱᱟᱹᱭ ᱢᱤᱫᱴᱤᱡ ᱮ ᱢᱮᱛᱟ ᱫᱮᱭᱟ, ᱱᱩᱭ ᱢᱤᱫᱴᱤᱡ᱾ ᱤᱭᱟᱹ, ᱪᱚᱠᱲᱮ ᱵᱮᱜᱽ ᱨᱮ ᱱᱚᱣᱟ ᱨᱮ ᱪᱮᱫ ᱛᱤᱱᱟᱹᱜ ᱡᱤᱱᱤᱥ ᱢᱮᱱᱟᱜᱼᱟ? ᱵᱟᱝᱟ, ᱤᱧᱟᱹᱜ ᱵᱷᱩᱞ ᱦᱩᱭ ᱠᱟᱱ ᱛᱤᱧᱟ, ᱤᱧᱟᱹᱜ ᱵᱷᱩᱞ ᱦᱩᱭ ᱠᱟᱱ ᱛᱤᱧᱟ ᱵᱟᱵᱟ, ᱤᱧ ᱟᱯᱮ ᱴᱷᱮᱱ ᱤᱠᱟᱹᱧ ᱠᱷᱚᱡᱚᱜ ᱠᱟᱱᱟ, ᱦᱮᱸ᱾ ᱤᱠᱟᱹᱢ ᱠᱷᱚᱡᱚᱜ ᱠᱟᱱᱟ, ᱪᱟᱞᱟᱜ ᱢᱮ᱾ ᱪᱟᱞᱟᱜ ᱢᱮ᱾ ᱪᱟᱞᱟᱜ ᱢᱮ᱾ ᱦᱚᱸ, ᱦᱚᱸ, ᱴᱷᱤᱠ ᱜᱮᱭᱟ, ᱢᱟᱧ ᱪᱟᱞᱟᱜ ᱡᱚᱱᱚᱢ ᱞᱮᱫᱮᱭᱟᱭ᱾ ᱵᱟᱝᱨᱟᱭ ᱢᱮᱛᱟ ᱫᱮᱭᱟ, ᱵᱟᱝᱨᱟ᱾ ᱵᱚᱦᱚᱜ ᱠᱚᱧ ᱪᱤᱯᱤ ᱜᱮᱡᱮᱨ ᱛᱟᱭᱟ᱾ ᱩᱱᱠᱩ ᱦᱚᱲ ᱫᱚ ᱢᱤᱢᱤᱫᱴᱟᱝ ᱯᱟᱜᱽᱞᱟ᱾ ᱯᱟᱜᱽᱞᱟ᱾ ᱪᱚᱞᱚ᱾ ᱪᱚᱞᱚ᱾ ᱮᱱᱟᱝ ᱠᱷᱚᱱ ᱦᱟᱢᱟᱞᱟ᱾ ᱯᱩᱨᱟᱹ ᱵᱚᱱ ᱥᱮᱴᱮᱨ ᱩᱛᱟᱹᱨ ᱮᱱᱟ ᱚᱲᱟᱜ᱾ ᱦᱳᱭ ᱜᱚ, ᱥᱮᱴᱮᱨ ᱮᱱᱟ᱾ ᱥᱮᱴᱮᱨ ᱮᱱᱟ ᱵᱚᱱ᱾ ᱯᱩᱨᱟᱹ ᱵᱚᱱ ᱥᱮᱴᱮᱨ ᱩᱛᱟᱹᱨ ᱮᱱᱟ᱾ ᱱᱟᱯᱟᱭ ᱮᱱᱟ, ᱱᱟᱯᱟᱭ ᱮᱱᱟ᱾ ᱦᱟᱯᱮ ᱫᱟᱜ ᱠᱚᱧ ᱧᱩ ᱧᱚᱜ ᱞᱮᱜᱮ᱾ ᱤᱧ ᱫᱚ ᱵᱟᱹᱧ ᱟᱹᱜᱩ ᱫᱟᱲᱮᱭᱟᱜᱼᱟ᱾ ᱮ ᱜᱚ, ᱫᱮᱥᱮ ᱤᱧ ᱠᱟᱹᱴᱤᱡ ᱧᱩᱭᱟ, ᱟᱹᱰᱤ ᱡᱳᱨ ᱛᱮᱛᱟᱝ ᱠᱟᱱᱟ᱾ ᱟᱢ ᱠᱟᱹᱴᱤᱡ, ᱦᱟᱯᱮ, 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 ᱤᱧ ᱢᱟᱲᱟᱝ ᱚ, ᱢᱟ ᱫᱚ ᱠᱷᱟᱹᱞᱤ ᱟᱡ ᱜᱮ ᱛᱮᱛᱟᱝ ᱜᱚᱫᱮ ᱠᱟᱱᱟ᱾ ᱮ ᱫᱟᱹᱭ, ᱦᱳᱭ ᱱᱟ, ᱚᱱᱟ ᱚᱱᱛᱮ ᱨᱮ ᱦᱚᱨ ᱥᱮᱫ ᱨᱮ ᱫᱟᱜ ᱛᱮᱛᱟᱝ ᱞᱮᱫᱤᱧ᱾ ᱡᱚᱛᱚ ᱦᱚᱲ, ᱡᱚᱛᱚ ᱦᱚᱲ ᱧᱩᱭ ᱯᱮ᱾ ᱟᱞᱚ ᱯᱮ ᱛᱮᱛᱟᱝ ᱠᱟᱱᱟ᱾ ᱟᱢ ᱛᱮᱛᱟᱝ ᱜᱚᱫ ᱠᱮᱫ ᱠᱷᱟᱱ ᱟᱡ ᱦᱚᱸ ᱛᱮᱛᱟᱝ ᱜᱚᱫ ᱠᱮᱫᱮ᱾ ᱡᱚᱛᱚ ᱦᱚᱲ ᱧᱩᱭ ᱯᱮ᱾ ᱠᱷᱟᱹᱞᱤ ᱟᱠᱚ ᱜᱮ ᱠᱷᱟᱹᱞᱤ ᱪᱤᱠᱟᱹ ᱵᱟᱲᱟᱜ ᱠᱟᱱ ᱛᱟᱠᱚ᱾ ᱦᱚᱨ ᱛᱮ ᱠᱷᱟᱹᱞᱤ ᱯᱮ ᱦᱩᱨᱤ ᱟᱹᱜᱩᱭ᱾ ᱟᱫᱚ ᱵᱟᱞᱮ ᱦᱩᱨᱤᱭᱟ ᱥᱮ, ᱟᱢ ᱱᱚᱝᱠᱟ ᱜᱮ ᱤᱭᱟᱹ ᱵᱚᱠᱚᱨ ᱵᱚᱠᱚᱨ ᱦᱤᱡᱩᱜ ᱠᱟᱱᱟ᱾ ᱢᱟᱱᱮ ᱦᱚᱲ ᱟᱸᱡᱚᱢ ᱦᱚᱪᱚ ᱱᱟᱠᱚ ᱵᱟᱝ᱾ ᱱᱟᱢᱟᱞ ᱞᱮ ᱪᱟᱞᱟᱣ ᱞᱮᱱᱟ, ᱯᱩᱭᱥᱟᱹ ᱞᱮ ᱟᱹᱜᱩ ᱠᱟᱜᱼᱟ᱾ ᱮ ᱜᱚ, ᱦᱮᱸ? ᱤᱧ ᱫᱟᱜ ᱛᱮᱛᱟᱝ ᱠᱤᱫᱤᱧᱟ, ᱩᱱᱤ ᱫᱟᱹᱭ ᱛᱟᱹᱠᱤᱱ ᱤᱧ ᱧᱮᱞ ᱛᱮ ᱠᱤᱱ ᱨᱟᱝ ᱠᱷᱟᱴ ᱠᱟᱱᱟ ᱫᱟᱜ᱾ ᱫᱮ, ᱚᱠᱟ ᱥᱮᱫ? ᱦᱟᱹᱱᱤ ᱱᱩᱭ ᱦᱚᱲ ᱟᱨᱦᱚᱸ ᱦᱮᱡ ᱮᱱᱟᱭ᱾ ᱤᱭᱟᱹ, ᱵᱟᱝᱨᱟ ᱴᱩᱰᱩ ᱵᱟᱹᱵᱩ ᱟᱹᱵᱤᱱ ᱜᱮ? ᱧᱮᱞᱟᱢ, ᱧᱮᱞᱟᱢ᱾ ᱮᱱᱟᱝ ᱠᱷᱚᱱ ᱯᱟᱸᱡᱟ ᱠᱟᱜ ᱢᱮ᱾ ᱵᱩᱲᱦᱤ ᱪᱮᱫᱟᱜ ᱤᱧᱟᱹᱜ ᱠᱟᱛᱷᱟ ᱟᱸᱡᱚᱢ ᱯᱮ ᱥᱮ᱾ ᱚᱱᱟ ᱵᱤᱸᱰᱤ ᱟᱹᱜᱩᱭ ᱢᱮᱥᱮ, ᱟᱹᱜᱩᱭ ᱢᱮᱥᱮ, ᱢᱟ ᱤᱧ᱾ ᱢᱟ ᱮᱭᱟ ᱵᱚᱱ, ᱢᱟ ᱮᱭᱟ ᱵᱚᱱ, ᱢᱟ ᱩᱛᱟᱹᱨ ᱮᱭᱟ ᱵᱚᱱ᱾ ᱵᱟᱝ, ᱵᱟᱝ, ᱤᱧ ᱪᱟᱞᱟᱜ ᱠᱟᱹᱱᱟᱹᱧ, ᱤᱧ ᱪᱟᱞᱟᱜ ᱠᱟᱹᱱᱟᱹᱧ᱾ ᱚᱠᱟᱛᱮᱢ ᱯᱟᱸᱡᱟ ᱠᱚᱣᱟ? ᱨᱩᱣᱟᱹᱲ ᱢᱮ᱾ ᱨᱩᱣᱟᱹᱲ ᱢᱮ᱾ ᱤᱧᱟᱹᱜ ᱠᱟᱛᱷᱟ ᱟᱞᱚᱯᱮ ᱟᱸᱡᱚᱢᱟ᱾ ᱮᱸᱜᱟᱛᱮ ᱵᱟᱝᱨᱟ ᱴᱩᱰᱩ, ᱵᱟᱝᱨᱟ ᱴᱩᱰᱩ ᱚᱲᱟᱜ ᱧᱮᱞ ᱞᱮᱠᱷᱟᱱ ᱤᱱᱫᱨᱟᱵᱟᱥ ᱦᱮᱡ ᱟᱠᱟᱱᱟ ᱟᱠᱚᱣᱟᱜ ᱵᱟᱝᱨᱟ ᱴᱩᱰᱩᱣᱟᱜ ᱧᱩᱛᱩᱢ ᱨᱮ᱾ ᱭᱟ, ᱵᱟᱝᱠᱷᱟᱱ ᱫᱚ ᱵᱟᱝᱟ, ᱟᱯᱮ ᱟᱞᱚᱯᱮ ᱚᱲᱟᱜ ᱠᱮᱫ ᱠᱷᱟᱱ ᱫᱚ᱾ ᱭᱟ, ᱤᱱᱫᱨᱟᱵᱟᱥ ᱚᱲᱟᱜ ᱦᱮᱡ ᱟᱠᱟᱱ ᱠᱷᱟᱹᱛᱤᱨ ᱛᱮ ᱟᱯᱮ ᱫᱚᱧ ᱯᱟᱸᱡᱟ ᱵᱟᱲᱟᱭᱮᱫ ᱯᱮ ᱛᱟᱦᱮᱸᱫ᱾ ᱵᱟᱝᱨᱟ ᱴᱩᱰᱩᱣᱟᱜ ᱧᱩᱛᱩᱢ ᱨᱮ ᱤᱱᱫᱨᱟᱵᱟᱥ ᱚᱲᱟᱜ ᱦᱮᱡ ᱟᱠᱟᱱᱟ᱾ ᱮ ᱜᱚ, ᱤᱱᱫᱨᱟᱵᱟᱥ ᱚᱲᱟᱜ ᱦᱮᱡ ᱟᱠᱟᱱᱟ? ᱦᱮᱸ? ᱪᱟᱞᱟᱜ ᱢᱮᱥᱮ᱾ ᱢᱟᱱᱮ ᱟᱵᱚᱣᱟᱜ ᱧᱩᱛᱩᱢ ᱛᱮ ᱤᱱᱫᱨᱟᱵᱟᱥ? ᱟᱵᱚᱣᱟᱜ ᱧᱩᱛᱩᱢ ᱛᱮ, ᱢᱟᱥᱮ ᱦᱚᱦᱚᱭ ᱢᱮ᱾ ᱮ ᱦᱮ, ᱩᱱᱤ ᱢᱟ ᱵᱚᱱ ᱞᱟᱜᱟ ᱠᱮᱫᱮ ᱫᱚ᱾ ᱮ ᱦᱮ, ᱪᱟᱞᱟᱣ ᱞᱮᱱ ᱜᱮ, ᱪᱟᱞᱟᱣ ᱞᱮᱱ ᱜᱮ᱾ ᱵᱟᱝᱨᱟ ᱴᱩᱰᱩ ᱧᱩᱛᱩᱢ ᱛᱮ ᱤᱱᱫᱨᱟᱵᱟᱥ ᱮ ᱞᱟᱹᱭ ᱠᱮᱜᱼᱟ ᱥᱮ ᱵᱟᱝ? ᱮ ᱦᱮ᱾ ᱧᱩᱛᱩᱢ ᱪᱮᱫ ᱢᱮ ᱫᱚ? ᱪᱟᱞᱟᱜ ᱟᱢ ᱠᱷᱟᱱ ᱟᱨ ᱵᱟᱢ ᱧᱟᱢᱮᱭᱟ ᱱᱟᱦᱟᱜ᱾ ᱭᱟ, ᱵᱟᱯᱮ ᱚᱲᱟᱜ ᱠᱷᱟᱱ ᱫᱚ ᱵᱟᱝᱟ, ᱟᱯᱮᱭᱟᱜ ᱯᱷᱟᱭᱫᱟ ᱦᱩᱭ ᱠᱚᱜᱼᱟ, ᱤᱧᱟᱹᱜ ᱫᱮᱭᱟ ᱪᱮᱫ ᱪᱟᱞᱟᱜ ᱠᱟᱱᱟ? ᱮ, ᱜᱚᱢᱠᱮ, ᱵᱟᱝᱨᱟ ᱴᱩᱰᱩᱣᱟᱜ ᱧᱩᱛᱩᱢ ᱨᱮ ᱚᱲᱟᱜ ᱦᱮᱡ ᱞᱮᱱᱟ᱾ ᱜᱚᱢᱠᱮ, ᱦᱮᱸ? ᱦᱮᱸ, ᱟᱸᱡᱚᱢ ᱵᱤᱱ ᱠᱟᱹᱴᱤᱡ᱾ ᱤᱧ ᱜᱮ ᱵᱟᱝᱨᱟ ᱴᱩᱰᱩ ᱫᱚ᱾ ᱟᱹᱵᱤᱱ ᱜᱮ ᱵᱟᱝᱨᱟ ᱴᱩᱰᱩ ᱫᱚ? ᱦᱳᱭ, ᱦᱳᱭ᱾ ᱭᱟ, ᱜᱚᱢᱠᱮ, ᱞᱟᱹᱭᱟᱢ ᱠᱟᱹᱱᱟᱹᱧ, ᱵᱟᱝᱨᱟ ᱴᱩᱰᱩᱣᱟᱜ ᱧᱩᱛᱩᱢ ᱨᱮ ᱚᱲᱟᱜ ᱦᱮᱡ ᱟᱠᱟᱱᱟ᱾ ᱤᱧᱟᱹᱜ ᱠᱟᱛᱷᱟ ᱟᱸᱡᱚᱢ ᱞᱟᱹᱜᱤᱫ ᱢᱟ ᱟᱯᱮ ᱚᱠᱚᱭ ᱦᱚᱸ ᱵᱟᱯᱮ ᱨᱮᱵᱮᱱ ᱞᱮᱱ ᱵᱟᱝ, ᱫᱚ᱾ ᱟᱫᱚ ᱢᱩᱪᱟᱹᱫ ᱨᱤᱧ ᱟᱸᱡᱚᱢ ᱧᱟᱢ ᱠᱮᱜᱼᱟ ᱥᱮ, ᱢᱟᱲᱟᱝ ᱢᱟᱧ ᱨᱟᱹᱜᱤᱜ ᱠᱟᱱ ᱛᱟᱦᱮᱸᱫ, ᱤᱧ ᱞᱟᱹᱭᱮᱫ ᱤᱧ ᱵᱟᱝᱨᱟ ᱴᱟᱝᱨᱟᱢ ᱢᱤᱛᱟᱹᱧ ᱠᱟᱱᱟ ᱯᱟᱞᱮ᱾ ᱤᱧ ᱟᱸᱡᱚᱢ ᱧᱟᱢ ᱠᱮᱫ ᱠᱷᱟᱱ ᱫᱚᱧ ᱯᱟᱹᱛᱭᱟᱹᱣ ᱮᱱᱟ᱾ ᱤᱭᱟᱹ, ᱚᱱᱟ ᱠᱟᱛᱷᱟ ᱫᱚ ᱵᱟᱝᱟ, ᱚᱲᱟᱜ ᱦᱮᱡ ᱟᱠᱟᱱ ᱠᱷᱟᱹᱛᱤᱨ ᱛᱮ ᱟᱞᱮ ᱫᱚ ᱚᱲᱟᱜ ᱤᱧ ᱯᱟᱱᱛᱮᱭᱟ ᱟᱨ ᱚᱲᱟᱜ ᱤᱧ ᱞᱮ ᱵᱮᱱᱟᱣ ᱟᱯᱮᱭᱟ᱾ ᱚ ᱦᱚ, ᱫᱮᱞᱟ, ᱫᱮᱞᱟ, ᱫᱩᱲᱩᱵ ᱠᱟᱛᱮ ᱵᱚᱱ ᱨᱚᱯᱚᱲᱟ, ᱫᱮᱞᱟ᱾ ᱫᱮᱞᱟ, ᱚᱱᱟ ᱫᱮᱞᱟ᱾ ᱠᱟᱛᱷᱟ ᱜᱮ᱾ ᱛᱤᱱᱟᱹᱜ ᱢᱟᱨᱟᱝ ᱢᱟᱥᱮ ᱞᱚᱥ ᱠᱚᱜᱼᱟ ᱵᱚ ᱢᱟᱥᱮ᱾ ᱫᱮᱞᱟ ᱜᱚᱢᱠᱮ, ᱫᱮᱞᱟ, ᱫᱮᱞᱟ᱾ ᱜᱚᱢᱠᱮ, ᱫᱮᱞᱟ᱾ ᱫᱩᱲᱩᱵ ᱢᱮ᱾ ᱜᱚᱢᱠᱮ, ᱫᱮᱞᱟ᱾ ᱱᱚᱰᱮ ᱫᱩᱲᱩᱵ ᱢᱮ᱾ ᱢᱟ ᱜᱚ, ᱱᱚᱰᱮ ᱫᱩᱲᱩᱵ ᱢᱮ, ᱢᱟ᱾ ᱜᱚᱢᱠᱮ, ᱫᱩᱲᱩᱵ ᱢᱮ᱾ ᱦᱚᱸ᱾ ᱟᱪᱪᱷᱟ, ᱢᱟᱥᱮ ᱞᱟᱹᱭ ᱵᱤᱱ ᱠᱟᱛᱷᱟᱴᱟ ᱪᱮᱫ? ᱦᱳᱭ᱾ ᱠᱟᱛᱷᱟ ᱵᱩᱡᱷᱟᱹᱣ ᱥᱮ, ᱵᱟᱝᱨᱟ ᱵᱟᱹᱵᱩ? ᱦᱮᱸ᱾ ᱮᱱᱟᱝ ᱠᱷᱚᱱᱤᱧ ᱠᱩᱞᱤ ᱵᱟᱲᱟᱭᱮᱫ ᱯᱮᱭᱟ ᱱᱚᱣᱟ ᱠᱚ ᱠᱷᱟᱹᱛᱤᱨ᱾ ᱟᱯᱮ ᱢᱟ ᱤᱧᱟᱹᱜ ᱠᱟᱛᱷᱟ ᱵᱟᱝ ᱟᱸᱡᱚᱢ ᱠᱟᱛᱮ ᱠᱷᱟᱹᱞᱤ ᱦᱟᱹᱱᱤ ᱨᱟᱹᱯᱩᱫ ᱨᱟᱹᱯᱩᱫ ᱵᱟᱝᱟ, ᱵᱟᱝᱟ, ᱵᱟᱝᱟ᱾ ᱯᱩᱭᱞᱩ ᱫᱚ ᱟᱹᱵᱤᱱ ᱵᱤᱱ ᱵᱷᱩᱞ ᱞᱮᱫᱟ᱾ ᱯᱩᱭᱞᱩ ᱟᱹᱵᱤᱱ ᱱᱩᱭ ᱪᱤᱠᱟᱹᱛᱮ ᱤᱧᱤᱡ ᱢᱟᱨᱟᱝ ᱮᱨᱟ ᱪᱤᱠᱟᱹᱛᱮ ᱦᱚᱯᱚᱱ ᱟᱭᱳ ᱵᱤᱱ ᱦᱚᱦᱚ? ᱦᱳᱭ, ᱪᱤᱠᱟᱹᱛᱮ? ᱤᱧ ᱪᱤᱠᱟᱹᱛᱮ ᱵᱤᱱ ᱢᱟᱨᱟᱝ ᱵᱟ ᱟᱹᱫᱤᱧᱟ? ᱚᱱᱟ ᱢᱟ ᱴᱷᱤᱠ ᱠᱟᱛᱷᱟ ᱜᱮ, ᱚᱱᱟ ᱜᱮᱥᱮᱧ ᱞᱟᱹᱭ ᱵᱷᱩᱞ ᱠᱮᱭᱟ᱾ ᱤᱧ ᱫᱚ ᱵᱟᱝᱟ, ᱱᱩᱭ ᱦᱚᱯᱚᱱ ᱮᱨᱟᱢ ᱞᱮᱠᱟᱭ ᱧᱮᱞᱚᱜ᱾ ᱚᱱᱟ ᱫᱚ ᱴᱷᱤᱠ ᱠᱟᱛᱷᱟ ᱜᱮ᱾ ᱵᱟᱝᱟ, ᱱᱩᱭ ᱜᱚᱲᱚᱢ ᱵᱩᱰᱷᱤ ᱞᱮᱠᱟᱭ ᱧᱮᱞᱚᱜ᱾ ᱵᱟᱝᱟ ᱢᱟ, ᱤᱧ ᱜᱚᱲᱚᱢ ᱵᱩᱰᱷᱤ ᱯᱮ᱾ ᱦᱮᱸ, ᱛᱷᱚᱛᱱᱟ ᱠᱚ ᱡᱚᱝᱲᱟ ᱟᱠᱟᱱ ᱛᱟᱭ᱾ ᱦᱮᱸ? ᱵᱟᱝᱟ ᱵᱟᱵᱟ, ᱴᱷᱤᱠ ᱜᱮᱭᱟ, ᱤᱧᱟᱹᱜ ᱵᱷᱩᱞ ᱟᱠᱟᱱᱟ᱾ ᱯᱟᱹᱰᱩ ᱟᱠᱟᱱ ᱛᱤᱧᱟ᱾ ᱟᱸᱡᱚᱢ ᱵᱤᱱ ᱢᱟᱝᱜᱽᱨᱟ ᱵᱟᱹᱵᱩ᱾ ᱦᱮᱸ᱾ ᱠᱟᱛᱷᱟ ᱫᱚ ᱵᱟᱝᱟ, ᱤᱱᱫᱤᱨᱟᱵᱟᱥ ᱚᱲᱟᱜ ᱦᱮᱡ ᱟᱠᱟᱱᱟ ᱵᱟᱝᱜᱽᱨᱟ ᱴᱩᱰᱩ ᱧᱩᱛᱩᱢ ᱨᱮ᱾ ᱦᱳᱭ, ᱟᱹᱵᱤᱱᱟᱜ ᱧᱩᱛᱩᱢ ᱨᱮ᱾ ᱦᱳᱭ᱾ ᱤᱧ ᱡᱟᱶᱟᱭ ᱜᱮ, ᱤᱧ ᱡᱟᱶᱟᱭ ᱜᱮ, ᱦᱳᱭ᱾ ᱦᱳᱭ᱾ ᱫᱮ᱾ ᱠᱟᱛᱷᱟ ᱱᱚᱝᱠᱟ ᱟᱠᱟᱱᱟ, ᱥᱤᱨᱤᱭᱟᱞ ᱫᱚ ᱱᱮᱛᱟᱨ ᱢᱟ ᱥᱤᱨᱤᱭᱟᱞ ᱦᱤᱥᱟᱹᱵ ᱛᱮ ᱦᱟᱸᱜ᱾ ᱛᱤᱱᱟᱹᱜ ᱥᱤᱨᱤᱭᱟᱞ ᱨᱮ ᱢᱮᱱᱟᱜᱼᱟ ᱟᱹᱞᱤᱧᱟᱜ? ᱥᱤᱨᱤᱭᱟᱞ ᱦᱤᱥᱟᱹᱵ ᱛᱮ ᱱᱮᱛᱟᱨ ᱢᱟ ᱚᱲᱟᱜ ᱠᱚ ᱧᱟᱢᱮᱜᱼᱟ᱾ ᱦᱮᱸ᱾ ᱟᱨ ᱥᱤᱨᱤᱭᱟᱞ ᱫᱚ ᱠᱟᱹᱴᱤᱡ ᱟᱹᱰᱤ ᱛᱟᱭᱚᱢ ᱧᱚᱜ ᱨᱮ ᱢᱮᱱᱟᱜᱼᱟ᱾ ᱛᱟᱭᱚᱢ ᱢᱟᱱᱮ? ᱛᱟᱭᱚᱢ ᱢᱟᱱᱮ ᱚᱠᱟ ᱜᱟᱰᱟ ᱦᱟᱱᱟ ᱯᱟᱥᱴᱟ ᱨᱮ᱾ ᱱᱤᱛᱚᱜ ᱪᱟᱹᱞᱩ ᱟᱠᱟᱱᱟ, ᱱᱚᱣᱟ ᱯᱚᱧᱪᱟᱭᱮᱛ ᱛᱮ 30ᱴᱤ ᱚᱲᱟᱜ ᱦᱮᱡ ᱟᱠᱟᱱᱟ, ᱵᱩᱡᱷᱟᱹᱣ᱾ ᱟᱪᱪᱷᱟ, 30ᱴᱤ? ᱦᱳᱭ᱾ ᱟᱪᱪᱷᱟ, ᱟᱹᱞᱤᱧᱟᱜ ᱥᱤᱨᱤᱭᱟᱞ ᱛᱤᱱᱟᱹᱜ ᱨᱮ? ᱦᱳᱭ, ᱦᱳᱭ, ᱦᱳᱭ᱾ ᱚᱱᱟ ᱥᱤᱨᱤᱭᱟᱞ ᱟᱹᱵᱤᱱᱟᱜ ᱠᱟᱹᱴᱤᱡ ᱛᱟᱭᱚᱢ ᱧᱚᱜ ᱜᱮᱭᱟ᱾ ᱛᱟᱭᱚᱢ ᱢᱟᱱᱮ 30 ᱠᱷᱚᱱ ᱦᱚᱸ ᱛᱟᱭᱚᱢ ᱜᱮᱭᱟ? ᱦᱳᱭ᱾ ᱚᱱᱟ ᱠᱷᱟᱹᱛᱤᱨ ᱛᱮ ᱯᱩᱭᱥᱟᱹ ᱡᱩᱫᱤ 10,000 ᱴᱟᱠᱟ ᱤᱧ ᱯᱮ ᱤᱢᱟᱹᱧᱟ, ᱦᱮᱸ᱾ ᱚᱱᱟ ᱥᱤᱨᱤᱭᱟᱞ ᱫᱚ ᱤᱧ ᱟᱯᱮ ᱢᱟᱲᱟᱝ ᱠᱟᱛᱮ ᱚᱲᱟᱜ ᱤᱧ ᱥᱮᱠᱥᱚᱱ ᱦᱚᱪᱚᱭ ᱛᱟᱯᱮᱭᱟ, ᱵᱩᱡᱷᱟᱹᱣ ᱥᱮ? ᱯᱩᱨᱟᱹ ᱢᱟᱲᱟᱝ ᱨᱮ? ᱥᱮᱠᱥᱚᱱ ᱦᱚᱪᱚᱭ ᱛᱟᱵᱤᱱᱟᱹᱧ, ᱦᱚᱸ᱾ ᱮ ᱵᱟᱵᱟ᱾ ᱥᱟᱹᱨᱤ? ᱦᱳᱭ, ᱟᱹᱰᱤ ᱜᱟᱱ ᱦᱚᱲ ᱚᱱᱠᱟ ᱚᱲᱟᱜ ᱞᱮ ᱵᱮᱱᱟᱣ ᱟᱠᱚ ᱠᱟᱱᱟ᱾ ᱵᱮᱱᱟᱣ ᱦᱩᱭ ᱯᱩᱨᱟᱹᱣ ᱵᱟᱝ? ᱵᱮᱱᱟᱣ, ᱟᱞᱮ ᱞᱮ ᱵᱮᱱᱟᱣ ᱯᱩᱨᱟᱹᱣ ᱟᱠᱚ ᱠᱟᱱᱟ᱾ ᱡᱟᱦᱟᱸ ᱠᱚᱨᱮ ᱠᱟᱱ ᱜᱮ᱾ ᱛᱤᱱᱟᱹᱜ ᱯᱩᱭᱥᱟᱹ ᱵᱤᱱ ᱠᱚᱭᱮᱫ ᱞᱮᱭᱟ? 10,000 ᱠᱷᱟᱱ ᱜᱮ᱾ 10,000 ᱠᱷᱟᱱ ᱜᱮ ᱦᱩᱭᱩᱜᱼᱟ᱾ ᱡᱟᱦᱟᱸ ᱵᱚ ᱠᱟᱹᱢᱤ ᱟᱹᱜᱩ ᱠᱟᱜ, ᱚᱱᱟ ᱮᱢᱟᱭ ᱢᱮ᱾ ᱦᱳᱭ᱾ ᱢᱟᱲᱟᱝ ᱨᱮ ᱚᱲᱟᱜ ᱦᱤᱡᱩᱜ ᱛᱟᱵᱚᱱᱟ᱾ ᱞᱚᱜᱚᱱ ᱦᱩᱭᱩᱜ ᱛᱟᱵᱚᱱᱟ ᱦᱳᱭ ᱚᱲᱟᱜ᱾ ᱡᱮ ᱵᱟᱝᱟ, ᱚᱱᱠᱟ ᱫᱚ ᱵᱟᱝᱟ, ᱩᱴᱷᱟᱹᱣᱟᱵᱚᱱ ᱡᱚᱛᱚ᱾ ᱦᱳᱭ᱾ ᱟᱢᱟᱜ ᱛᱤᱱᱟᱹᱜ ᱦᱩᱭ ᱞᱮᱱᱟ? ᱤᱧᱟᱹᱜ ᱵᱟ? ᱦᱳᱭ᱾ ᱤᱧᱟᱹᱜ ᱛᱤᱱᱟᱹᱜ? 12,000 ᱦᱩᱭ ᱟᱠᱟᱱ ᱛᱟᱢᱟ ᱥᱮ? 12,000᱾ ᱦᱚᱸ, 12,000᱾ ᱤᱧᱟᱹᱜ ᱢᱟ 8,000᱾ ᱟᱢᱟᱜ ᱛᱤᱱᱟᱹᱜ ᱦᱩᱭ ᱟᱠᱟᱱᱟ? ᱤᱧᱟᱹᱜ 10᱾ ᱟᱢ 10᱾ ᱟᱫᱚ ᱟᱢ ᱫᱚ 8 ᱵᱟᱡᱮ ᱛᱟᱢ ᱫᱚ ᱛᱟᱞᱟᱨᱮ ᱴᱟᱺᱰᱤ ᱫᱚ ᱚᱠᱚᱭ ᱢᱮᱛᱟᱜ ᱢᱮ? ᱴᱟᱺᱰᱤ ᱠᱮᱜᱼᱟᱭ ᱯᱮ ᱫᱤᱱ᱾ ᱵᱩᱡᱷᱟᱹᱣ? ᱟᱨ ᱱᱩᱭ ᱦᱚᱸᱭ ᱨᱩᱣᱟᱹᱭᱮᱱᱟᱭ, ᱵᱚᱦᱚᱜ ᱦᱟᱹᱥᱩ ᱠᱮᱫᱮᱭᱟ ᱵᱟᱹᱲᱛᱤ᱾ ᱦᱳᱭ᱾ ᱱᱩᱠᱤᱱ ᱫᱚ ᱟᱹᱰᱤ ᱠᱟᱹᱢᱤ ᱠᱩᱲᱤ ᱫᱚ ᱱᱩᱠᱤᱱ ᱫᱚ᱾ ᱵᱟᱝᱟ, ᱵᱟᱝᱟ᱾ ᱤᱧᱟᱹᱜ ᱡᱚᱛᱚ ᱦᱚᱲ ᱠᱷᱚᱡ ᱰᱷᱮᱨ, 5,000᱾ ᱜᱚᱢᱠᱮ, 5,000 ᱫᱚ ᱠᱚᱢ ᱜᱮᱭᱟ᱾ ᱠᱚᱢ ᱜᱮᱭᱟ᱾ ᱦᱳᱭ᱾ ᱠᱚᱢ ᱵᱮᱜᱚᱨ ᱪᱮᱛᱟ? ᱤᱧ ᱟᱱᱟ ᱰᱷᱮᱨ ᱫᱤᱧᱟ 8000᱾ ᱩᱱᱤ ᱛᱮᱢᱟ ᱵᱟᱭ ᱠᱷᱟᱴᱟᱜ ᱠᱟᱱᱟ᱾ ᱟᱫᱚ? ᱡᱟᱦᱟᱸ ᱛᱤᱱᱟᱹᱜ ᱮ ᱯᱩᱭᱥᱟᱹ ᱞᱮᱜᱼᱟ, ᱡᱷᱚᱛᱚ ᱪᱟᱞᱟᱣ ᱠᱟᱛᱮ ᱯᱟᱹᱣᱨᱟᱹ ᱵᱷᱟᱹᱴᱤ ᱨᱮ᱾ ᱟᱫᱚ ᱨᱩᱣᱟᱹ ᱢᱟ ᱨᱩᱣᱟᱹ ᱦᱟᱹᱥᱩ ᱢᱟ ᱪᱮᱫ ᱦᱚᱸ ᱵᱟᱹᱱᱩᱜ ᱛᱟᱭᱟ, ᱧᱩ ᱨᱮᱜᱮ ᱛᱚ ᱡᱷᱚᱛᱚ ᱟᱡ᱾ ᱠᱟᱹᱢᱤ ᱫᱚ ᱫᱤᱱᱤᱧ ᱠᱟᱹᱢᱤᱭᱮᱫ ᱛᱟᱦᱮᱸᱫ᱾ ᱧᱩ ᱛᱮᱜᱮᱢ ᱠᱷᱚᱨᱪᱚ ᱟᱠᱟᱫ ᱟᱢ ᱡᱷᱚᱛᱚ᱾ ᱦᱳᱭ, ᱧᱩ ᱠᱟᱹᱢᱤ ᱫᱚ ᱫᱤᱱ ᱜᱮ ᱠᱟᱹᱢᱤᱭᱮᱫ ᱛᱟᱦᱮᱸᱫ᱾ ᱤᱧ ᱜᱮ ᱚᱠᱟᱨᱮ ᱠᱟᱹᱢᱤ, ᱚᱠᱟᱨᱮ ᱯᱟᱹᱣᱨᱟᱹ ᱵᱷᱟᱹᱴᱤ᱾ ᱟᱪᱪᱷᱟ, ᱴᱷᱤᱠ ᱜᱮᱭᱟ, ᱚᱱᱟ ᱠᱟᱛᱷᱟ ᱫᱚ ᱟᱵᱚ ᱚᱲᱟᱜ ᱨᱮᱱᱟᱜ ᱠᱟᱛᱷᱟ ᱵᱟᱵᱚᱱ ᱞᱟᱹᱭᱟ, ᱵᱟᱠᱷᱟᱡ ᱠᱟᱛᱷᱟ ᱯᱟᱥᱱᱟᱜᱼᱟ᱾ ᱟᱢ ᱢᱟᱲᱟᱝ ᱜᱮᱛᱚᱢ ᱞᱟᱹᱭ᱾ ᱩᱴᱷᱟᱹᱣ ᱟᱵᱚᱱ ᱯᱩᱭᱥᱟᱹ᱾ ᱚᱱᱟ ᱫᱚ ᱜᱚᱢᱠᱮ ᱟᱯᱮᱭᱟᱜ, ᱚᱱᱟ ᱫᱚ ᱟᱯᱮᱭᱟᱜ ᱢᱮᱴᱟᱨ ᱠᱟᱱᱟ, ᱵᱩᱡᱷᱟᱹᱣ ᱥᱮ? 10,000 ᱵᱟ? ᱦᱳᱭ, 10,000᱾ 2000, 2000, 2000, 2000, ᱛᱤᱱᱟᱹᱜ ᱦᱩᱭᱱᱟ? 8000᱾ 8000 ᱛᱮ ᱜᱚᱢᱠᱮ ᱠᱚᱨᱟᱣ ᱠᱟᱜ ᱵᱤᱱ᱾ ᱦᱳᱭ᱾ 8000? ᱦᱮᱸ? 8000 ᱛᱮᱫᱚ ᱵᱟᱝ ᱜᱟᱱᱚᱜᱼᱟ ᱢᱚᱴᱮ᱾ ᱮ ᱫᱮ, ᱛᱚᱵᱮ ᱟᱢ ᱵᱟᱝ ᱜᱟᱱᱚᱜᱼᱟ᱾ 10,000᱾ ᱪᱮᱫᱟᱜ ᱱᱟ? ᱟᱢ ᱫᱚᱢ ᱥᱮᱬᱟ ᱜᱮᱭᱟ ᱥᱮ? ᱥᱮᱬᱟᱭᱮᱱᱟᱹᱧ ᱢᱮᱱᱛᱮ ᱤᱧ ᱮᱠᱞᱟ ᱱᱟᱜ ᱚᱲᱟᱜ ᱨᱤᱧ ᱛᱟᱦᱮᱱᱟ ᱵᱟ? ᱟᱯᱮ ᱫᱚ ᱵᱟᱯᱮ ᱛᱟᱦᱮᱱᱟ? ᱟᱢ 3000 ᱮᱢ᱾ ᱤᱧ ᱫᱚ ᱵᱟᱹᱧ ᱮᱢᱟ ᱯᱮᱭᱟ᱾ ᱦᱮᱸ? ᱵᱟᱹᱧ ᱮᱢᱟ᱾ 2000 ᱛᱮᱢᱟ ᱵᱟᱝ ᱦᱩᱭᱩᱜ ᱠᱟᱱ ᱛᱟᱵᱚᱱᱟ᱾ ᱴᱷᱤᱠ ᱜᱮᱭᱟ ᱛᱚᱵᱮ᱾ ᱥᱚᱢᱟᱱ ᱥᱚᱢᱟᱱ ᱵᱚ᱾ ᱦᱚᱸ, ᱛᱚᱵᱮ ᱟᱨ ᱛᱤᱱᱟᱹᱜ ᱠᱟᱛᱮᱫ ᱵᱚᱱ ᱩᱴᱷᱟᱹᱣᱟ? ᱟᱨ 300 ᱠᱟᱛᱮᱫ ᱵᱚᱱ ᱩᱴᱷᱟᱹᱣᱟ᱾ ᱦᱳᱭ᱾ ᱦᱮᱸ? ᱡᱚᱛᱚ ᱦᱚᱲ 300 ᱠᱟᱛᱮᱫ ᱵᱚᱱ ᱩᱴᱷᱟᱹᱣᱟ᱾ 300? ᱵᱟᱝᱟ, ᱵᱟᱝ, ᱟᱸᱡᱚᱢ ᱵᱤᱱ᱾ ᱡᱩᱫᱤ ᱟᱯᱮ ᱯᱮ ᱵᱷᱟᱜᱮᱫ ᱠᱷᱟᱱ ᱫᱚ, ᱦᱮᱸ᱾ ᱛᱟᱦᱞᱮ 2500 ᱠᱟᱛᱮᱫ ᱠᱷᱟᱱ ᱫᱚ, ᱟᱪᱪᱷᱟ᱾ 10,000 ᱴᱟᱠᱟ ᱦᱩᱭᱩᱜ ᱠᱟᱱᱟ ᱟᱯᱮ ᱯᱩᱱ ᱦᱚᱲ ᱛᱮᱫᱚ᱾ ᱦᱩᱭᱩᱜ ᱠᱟᱱᱟ ᱥᱮ? ᱦᱳᱭ᱾ 2500 ᱠᱟᱛᱮ᱾ ᱦᱳᱭ᱾ 2500᱾ 2500 ᱠᱟᱛᱮ᱾ 2500 ᱛᱮ? ᱦᱳᱭ, ᱦᱳᱭ᱾ ᱦᱳᱭ, ᱴᱷᱤᱠ ᱜᱮᱭᱟ ᱛᱚᱵᱮ, ᱮᱢᱚᱜ ᱟᱞᱮ᱾ ᱛᱤᱥ ᱛᱮᱵᱤᱱ ᱵᱮᱱᱟᱣ ᱟᱞᱮ? ᱦᱳᱭ᱾ ᱟᱯᱮ ᱡᱩᱫᱤ ᱛᱮᱦᱮᱧ ᱯᱩᱭᱥᱟᱹ ᱯᱮ ᱮᱢᱚᱜᱼᱟ, ᱫᱷᱤᱱᱟᱹᱝ ᱠᱷᱟᱱ ᱜᱮᱵᱤᱱ ᱵᱮᱱᱟᱣ᱾ ᱫᱷᱤᱱᱟᱹᱝ ᱫᱚ ᱵᱟᱝᱟ᱾ ᱟᱫᱚ? ᱜᱟᱯᱟ ᱠᱚᱨᱮ ᱠᱷᱚᱱ ᱜᱮ ᱢᱮᱴᱮᱨᱤᱭᱟᱞ, ᱵᱟᱹᱞᱤ ᱦᱤᱡᱩᱜᱼᱟ ᱛᱚ, ᱥᱟᱢᱟᱱ ᱠᱚ ᱦᱤᱡᱩᱜᱼᱟ ᱛᱚ᱾ ᱦᱳᱭ᱾ ᱵᱟᱝᱟ, ᱛᱟᱦᱮᱸ ᱛᱮ, ᱢᱮᱭᱟᱝ ᱛᱮᱞᱮ ᱛᱟᱦᱮᱸ ᱫᱟᱲᱮᱭᱟᱜᱼᱟ᱾ ᱟᱫᱚ ᱚᱠᱟ ᱞᱮᱠᱟ ᱦᱩᱭᱩᱜᱼᱟ ᱢᱟᱥᱮ ᱵᱟᱝ ᱨᱮᱦᱚᱸ, ᱟᱹᱵᱤᱱ ᱵᱟᱹᱵᱤᱱ, ᱚᱲᱟᱜ ᱫᱚ ᱮᱦᱚᱵ ᱠᱟᱛᱮ ᱥᱚᱸᱜᱮ ᱥᱚᱸᱜᱮ ᱜᱮ ᱵᱮᱱᱟᱣᱟ? ᱱᱤᱦᱟᱹᱛ 15 ᱫᱤᱱ ᱵᱷᱤᱛᱤᱨ ᱨᱮ ᱚᱲᱟᱜ ᱞᱤᱧ ᱵᱮᱱᱟᱣ ᱟᱵᱤᱱᱟ᱾ ᱟᱫᱚ ᱛᱤᱱᱟᱹᱜ ᱴᱟᱭᱤᱢ ᱞᱟᱜᱟᱜᱼᱟ? ᱦᱚᱸ᱾ 15 ᱫᱤᱱ᱾ 15 ᱫᱤᱱ ᱵᱷᱤᱛᱤᱨ ᱨᱮ᱾ 15 ᱫᱤᱱ ᱠᱷᱚᱱ 20 ᱫᱤᱱ᱾ ᱦᱳᱭ, ᱢᱟᱱᱮ ᱜᱚᱝᱠᱮ ᱦᱩᱭᱩᱜ ᱠᱟᱱᱟ ᱯᱟᱹᱪᱷᱞᱟᱹ ᱠᱟᱱ ᱛᱟᱞᱮ, ᱨᱟᱹᱯᱩᱫ ᱪᱟᱵᱟ ᱟᱠᱟᱱ ᱛᱟᱞᱮᱭᱟ, ᱵᱩᱡᱷᱟᱹᱣ, ᱱᱚᱣᱟ ᱚᱲᱟᱜ᱾ ᱟᱫᱚ ᱯᱟᱠᱟ ᱡᱷᱚᱛᱚ ᱦᱚᱲ ᱠᱚ ᱯᱟᱠᱟᱭᱟ ᱥᱮ? ᱦᱳᱭ, ᱦᱳᱭ᱾ ᱟᱞᱮ ᱦᱚᱸᱞᱮ ᱯᱟᱠᱟᱭᱟ ᱟᱨ ᱠᱟᱹᱢᱤ ᱯᱩᱭᱥᱟᱹ ᱛᱤᱱᱟᱹᱜ ᱦᱮᱱᱟᱜ ᱚᱱᱟ ᱞᱮ ᱡᱩᱴᱤᱡᱟᱜ ᱛᱮ ᱵᱷᱟᱹᱜᱤ ᱧᱚᱜ ᱞᱮ ᱵᱮᱱᱟᱣᱟ᱾ ᱵᱷᱟᱹᱜᱤ ᱧᱚᱜ ᱞᱮ ᱵᱮᱱᱟᱣᱟ᱾ ᱦᱚᱸ, ᱦᱚᱸ, ᱴᱷᱤᱠ ᱜᱮᱭᱟ, ᱵᱮᱱᱟᱣ, ᱤᱧ ᱵᱮᱱᱟᱣ᱾ ᱴᱷᱤᱠ ᱜᱮᱭᱟ ᱛᱚᱵᱮ, ᱦᱮᱸ? ᱦᱳᱭ ᱢᱟ ᱜᱚᱝᱠᱮ, ᱦᱳᱭ ᱢᱟ, ᱪᱟᱞᱟᱜ ᱵᱤᱱ᱾ ᱯᱩᱭᱥᱟᱹ ᱵᱚᱱ ᱮᱢ ᱩᱛᱟᱹᱨᱟᱭᱟ? ᱦᱳᱭ, ᱮᱢ ᱩᱛᱟᱹᱨᱟᱭᱟ᱾ ᱚᱠᱟ ᱨᱮᱯᱮ ᱫᱚᱦᱚ ᱠᱟᱜᱼᱟ? ᱡᱷᱩᱞᱟᱹ ᱨᱮ? ᱚᱱᱟ ᱵᱮᱜᱽ ᱨᱮᱜᱮ᱾ ᱵᱮᱜᱽ ᱨᱮ ᱛᱟᱦᱮᱸ ᱠᱟᱱᱟ᱾ ᱦᱮᱸ? ᱵᱮᱜᱽ ᱨᱮ᱾ ᱪᱚᱞᱚ, ᱪᱚᱞᱚ ᱜᱚᱝᱠᱮ᱾ ᱪᱚᱞᱚ᱾ ᱮᱢᱟᱭ ᱠᱟᱹᱱᱟᱹᱧ, ᱱᱚᱰᱮ ᱛᱟᱦᱮᱸ ᱦᱚᱪᱚ᱾ ᱮ ᱜᱚ, 2500 ᱠᱟᱛᱮ ᱜᱮ᱾ ᱦᱳᱭ, ᱦᱳᱭ᱾ ᱤᱧᱟᱹᱜ ᱫᱚ ᱡᱟᱹᱥᱛᱤ ᱟᱞᱚᱢ ᱩᱰᱩᱠᱟ᱾ ᱤᱧᱟᱹᱜ ᱯᱩᱭᱥᱟᱹ ᱫᱚ ᱡᱟᱹᱥᱛᱤ ᱟᱞᱚᱢ᱾ ᱟᱸᱡᱚᱢ ᱢᱮ ᱱᱟ᱾ ᱪᱮᱫ ᱱᱟ? ᱚᱲᱟᱜ ᱢᱟᱵᱚ ᱵᱮᱱᱟᱣᱟ, ᱦᱳᱭ᱾ ᱮ ᱫᱟᱹᱭ, ᱚᱲᱟᱜ ᱵᱚ ᱵᱮᱱᱟᱣ ᱫᱚ ᱦᱟᱸᱜ᱾ ᱤᱧ ᱫᱚ ᱥᱮ ᱢᱤᱫᱴᱤᱡ ᱯᱟᱹᱭᱠᱷᱟᱱᱟᱧ ᱵᱮᱱᱟᱣ ᱡᱚᱝᱟᱜ ᱱᱟ᱾ ᱯᱟᱹᱭᱠᱷᱟᱱᱟ? ᱮ ᱱᱟ, ᱵᱟᱝ, ᱵᱟᱝ, ᱤᱧᱟᱹᱜ ᱠᱟᱛᱷᱟ ᱟᱸᱡᱚᱢ ᱞᱮᱢ᱾ ᱯᱮᱭᱟ ᱯᱟᱹᱭᱤᱯ ᱵᱚ ᱵᱮᱱᱟᱣ, ᱚᱱᱟ ᱨᱮ ᱱᱚᱲ ᱨᱮ ᱯᱮᱭᱟ ᱱᱚᱲ ᱵᱚ ᱵᱮᱱᱟᱣ, ᱵᱩᱡᱷᱟᱹᱣ ᱠᱮᱜᱼᱟᱢ? ᱦᱳᱭ ᱱᱟ, ᱤᱧᱟᱹᱜ ᱤᱧ ᱥᱟᱞᱟᱜ ᱟᱹᱵᱤᱱᱟᱜ ᱟᱞᱚ ᱢᱮᱥᱟᱜ ᱢᱟ᱾ ᱦᱳᱭ ᱱᱟ᱾ ᱵᱮᱱᱟᱣ ᱡᱚᱝᱟ, ᱠᱷᱩᱵ ᱪᱚᱨᱚᱠᱤᱧ ᱥᱟᱡᱟᱣ ᱛᱤᱧᱟ ᱦᱟᱸᱜ᱾ ᱵᱟᱝᱟ, ᱵᱟᱝᱟ, ᱚᱱᱟ ᱦᱚᱸ ᱯᱮᱭᱟ ᱵᱚ ᱵᱮᱱᱟᱣ᱾ ᱤᱧᱟᱹᱜ ᱨᱩᱢ ᱯᱩᱨᱟᱹ ᱢᱳᱵᱟᱭᱤᱞ ᱛᱤᱧ ᱯᱷᱤᱴᱤᱝ ᱜᱚᱫ ᱠᱟᱜᱼᱟ᱾ ᱟᱫᱚ? ᱢᱟᱨᱵᱚᱞ᱾ ᱞᱟᱹᱭ ᱢᱮᱥᱮ, ᱵᱟᱭ ᱵᱟᱰᱟᱭ ᱨᱮᱦᱚᱸ ᱞᱟᱹᱭᱟᱭ᱾ ᱵᱚᱠᱟ ᱤᱧ ᱫᱩᱧ ᱢᱮᱱᱮᱫᱼᱟ ᱢᱳᱵᱟᱭᱤᱞ ᱚᱱᱟ ᱫᱚ᱾ ᱢᱳᱵᱟᱭᱤᱞ ᱫᱚ ᱱᱚᱜᱼᱚᱭ ᱱᱟᱧ ᱥᱟᱵ ᱟᱠᱟᱫᱼᱟ᱾ ᱦᱚᱸ, ᱱᱚᱣᱟ ᱢᱟ ᱢᱳᱵᱟᱭᱤᱞ᱾ ᱤᱧ ᱫᱩᱧ ᱢᱮᱱᱟ ᱚᱱᱟ ᱦᱚᱸ ᱢᱳᱵᱟᱭᱤᱞ ᱠᱚ ᱢᱮᱱᱟ᱾ ᱚᱱᱟ ᱠᱚᱫᱚ ᱵᱟᱝᱟ᱾ ᱟᱨ ᱤᱧ ᱫᱚ ᱥᱟᱡᱟᱜ ᱤᱧ ᱦᱟᱛᱟᱣ ᱡᱚᱝᱟ ᱦᱟᱸᱜ᱾ ᱚᱱᱟ ᱢᱟᱲᱟᱝ ᱨᱤᱧ ᱫᱚᱦᱚ ᱠᱟᱜ ᱛᱤᱧᱟᱹ ᱚᱱᱟ ᱰᱨᱮᱥᱤᱝ ᱦᱳᱭ ᱱᱟ, ᱟᱢ ᱫᱚ ᱫᱚᱢᱮ ᱥᱟᱡᱟᱜ ᱢᱮ᱾ ᱵᱟᱢ ᱧᱮᱞ ᱟᱠᱟᱫ ᱪᱮᱫ ᱞᱮᱠᱟ ᱵᱚᱲᱟᱢ ᱵᱩᱲᱦᱤ ᱞᱮᱠᱟ ᱥᱤᱸᱫᱩᱨ ᱠᱟᱜ᱾ ᱡᱮᱢᱚᱱ ᱦᱟᱸᱜ ᱤᱧ ᱡᱟᱶᱟᱭ ᱥᱤᱸᱫᱩᱨ ᱠᱟᱜ ᱫᱚ ᱵᱟᱹᱧ ᱥᱤᱸᱫᱩᱨ ᱠᱟᱜ᱾ ᱦᱳᱭ ᱟᱢ ᱡᱟᱶᱟᱭ ᱥᱤᱸᱫᱩᱨ ᱟᱢ ᱛᱮᱢ ᱥᱤᱸᱫᱩᱨ ᱠᱟᱱᱟ᱾ ᱦᱤᱡᱩᱜ ᱥᱮ ᱜᱚᱲᱚ ᱠᱚ ᱥᱤᱸᱫᱩᱨᱟᱜ ᱢᱮ ᱛᱟᱦᱮᱱᱟ᱾ ᱦᱳᱭ ᱱᱟ, ᱤᱧ ᱛᱮᱜᱮ᱾ ᱟᱨ ᱛᱚᱵᱮ ᱞᱟᱹᱭ ᱵᱚᱲᱟᱢ ᱵᱩᱲᱦᱤ ᱞᱮᱠᱟ ᱥᱟᱡᱟᱣ ᱜᱚᱫᱚᱜᱼᱟ, ᱡᱮᱢᱚᱱ ᱟᱡ ᱡᱟᱜ ᱠᱚ ᱤᱧ ᱧᱮᱞᱮᱭᱟᱢ, ᱤᱧ ᱧᱮᱞ ᱵᱟᱹᱧ ᱞᱟᱜᱟᱣ ᱠᱚᱣᱟ, ᱛᱤᱱ ᱵᱷᱳᱨ ᱵᱟᱭ ᱥᱤᱸᱫᱩᱨᱟᱹᱧᱟ, ᱤᱧ ᱵᱷᱳᱨ ᱵᱟᱹᱧ ᱞᱟᱜᱟᱣᱟ᱾ ᱟᱢ ᱫᱚ ᱱᱤᱛ ᱫᱷᱟᱹᱨᱤᱡ ᱵᱟᱭ ᱥᱤᱸᱫᱩᱨ ᱠᱟᱜ ᱢᱮ, ᱤᱱᱠᱟᱹ ᱜᱮ ᱛᱟᱦᱮᱸ ᱠᱚᱜ ᱢᱮ᱾ ᱟᱫᱚ ᱵᱟᱹᱧ ᱢᱮᱛᱟᱢᱟ᱾ ᱟᱢ ᱠᱷᱚᱱ ᱤᱧ ᱥᱮᱬᱟ ᱜᱮᱭᱟ᱾ ᱥᱮᱬᱟ ᱜᱮ ᱨᱮᱦᱚᱸᱢ, ᱟᱫᱚ ᱤᱧ ᱱᱚᱝᱠᱟ ᱢᱮᱛᱟᱹᱧ ᱮᱭ, ᱤᱧ ᱟᱹᱵᱤᱱ ᱠᱷᱚᱱᱟᱜ ᱤᱧ ᱥᱮᱬᱟ ᱜᱮᱭᱟ ᱱᱟ, ᱚᱱᱠᱟ ᱪᱮᱫ ᱵᱤᱱ ᱵᱚᱠᱚᱨ ᱵᱚᱠᱚᱨᱚᱜ ᱠᱟᱱᱟ ᱱᱟ? ᱟᱹᱰᱤ ᱛᱮᱫ ᱵᱟᱹᱵᱤᱱ ᱥᱟᱦᱚᱵ ᱠᱟᱱᱟ᱾ ᱡᱷᱚᱛᱚ ᱜᱮᱵᱚ ᱵᱚᱠᱚᱨ ᱵᱚᱠᱚᱨᱚᱜ ᱠᱟᱱ ᱛᱟᱦᱮᱸᱫ᱾ ᱦᱚᱸ, ᱴᱷᱤᱠ, ᱴᱷᱤᱠ ᱜᱮᱭᱟ᱾ ᱱᱟᱯᱟᱭ ᱱᱟ, ᱱᱟᱯᱟᱭ ᱱᱟ, ᱟᱹᱰᱤ ᱱᱟᱯᱟᱭ ᱱᱟ᱾ ᱡᱟᱭᱦᱳᱠ, ᱡᱟᱭᱦᱳᱠ, ᱯᱩᱭᱥᱟᱹᱧ ᱮᱢᱟ ᱫᱮᱭᱟ, ᱜᱟᱯᱟ ᱠᱷᱚᱱ ᱠᱟᱹᱢᱤ ᱥᱴᱟᱨᱴᱟᱭ, ᱵᱩᱡᱷᱟᱹᱣ ᱥᱮ ᱜᱚ? ᱮ ᱜᱚ, ᱮ ᱜᱚ, ᱮ ᱜᱚ, ᱟᱨᱮ, ᱠᱟᱛᱷᱟ ᱪᱤᱠᱟᱹᱭᱮᱱᱟ? ᱱᱤᱛ ᱜᱮ ᱡᱚᱛᱚ ᱦᱚᱲ ᱯᱮ ᱞᱟᱹᱭ ᱠᱮᱜᱼᱟ ᱯᱩᱭᱥᱟᱹ ᱮᱢ, ᱚᱱᱟ ᱠᱷᱟᱹᱛᱤᱨ ᱯᱩᱭᱥᱟᱹᱧ ᱮᱢ ᱠᱮᱜᱼᱟ᱾ ᱯᱩᱭᱥᱟᱹᱧ ᱮᱢ ᱠᱮᱫ ᱛᱮᱯᱮ ᱨᱟᱹᱜᱤᱭᱮᱱᱟ ᱥᱮ ᱪᱮᱫ? ᱤᱧᱟᱹᱜ ᱛᱤᱱᱟᱹᱜ ᱮᱢ ᱩᱰᱩᱠ ᱠᱟᱜ ᱛᱤᱧᱟᱹ? ᱤᱧ ᱫᱚ ᱤᱱᱟᱹᱜ ᱜᱤᱧ ᱩᱰᱩᱠ ᱠᱟᱜᱼᱟ, 2500 ᱴᱟᱠᱟ᱾ ᱵᱟᱝ, ᱤᱧᱟᱹᱜ ᱰᱷᱮᱨ ᱜᱮᱢ ᱩᱰᱩᱠ ᱠᱟᱜᱼᱟ ᱪᱮᱫ ᱪᱚ᱾ ᱵᱟᱝᱟ, 2500 ᱴᱟᱠᱟ᱾ ᱥᱟᱹᱨᱤᱢ ᱞᱟᱹᱭᱮᱜᱼᱟ ᱛᱚ? ᱥᱟᱹᱨᱤ 2500᱾ 2500 ᱛᱚ? 2500᱾ ᱟᱢ ᱵᱟᱢ ᱩᱠᱩ ᱫᱚᱦᱚ ᱠᱟᱣᱱᱟ ᱛᱚ? ᱵᱟᱹᱧ ᱩᱠᱩ ᱫᱚᱦᱚ, ᱡᱮ ᱠᱟᱛᱷᱟ ᱟᱸᱡᱚᱢ ᱯᱮ᱾ ᱠᱟᱛᱷᱟ ᱟᱸᱡᱚᱢ ᱯᱮ, ᱜᱟᱯᱟ ᱠᱟᱹᱢᱤ ᱥᱴᱟᱨᱴᱚᱜᱼᱟ᱾ ᱠᱟᱹᱢᱤ ᱥᱴᱟᱨᱴ ᱮᱱ ᱠᱷᱟᱱ ᱜᱮ 15 ᱫᱤᱱ ᱵᱷᱤᱛᱤᱨ ᱨᱮ ᱪᱟᱵᱟᱭᱟᱭ ᱞᱟᱹᱭᱮᱜᱼᱟ᱾ 15 ᱫᱤᱱ ᱵᱷᱤᱛᱤᱨ ᱨᱮ? 15 ᱫᱤᱱ ᱵᱷᱤᱛᱤᱨ ᱨᱮ᱾ 15 ᱫᱤᱱ ᱛᱮ ᱡᱟᱦᱟᱸ ᱞᱮᱠᱟ ᱨᱮᱦᱚᱸ ᱱᱚᱰᱮ ᱜᱮᱵᱚᱱ ᱛᱟᱦᱮᱱᱟ, ᱫᱟᱜ ᱡᱚᱨᱚᱜ ᱨᱮᱦᱚᱸ᱾ ᱟᱫᱚ ᱦᱟᱱᱟ ᱯᱟᱹᱪᱷᱞᱟᱹ ᱥᱮᱱ ᱯᱷᱟᱸᱠᱟ ᱜᱮ ᱛᱟᱵᱚᱱ ᱫᱚ᱾ ᱯᱷᱟᱸᱠᱟ ᱜᱮᱭᱟ, ᱚᱱᱟ ᱪᱮᱫ ᱵᱮᱵᱚᱥᱛᱷᱟ ᱦᱩᱭᱩᱜᱼᱟ ᱡᱮ ᱡᱩᱨᱤ ᱛᱟᱱᱟᱜ ᱵᱚᱱ ᱞᱟᱜᱟᱣᱟ? ᱛᱤᱨᱯᱚᱞ ᱵᱚᱱ ᱠᱤᱨᱤᱧ ᱟᱹᱜᱩᱭᱟ, ᱦᱳᱭ᱾ ᱤᱧ ᱫᱚ ᱦᱟᱹᱛᱤ ᱠᱚᱠᱚ ᱦᱮᱡ ᱟᱠᱟᱱᱟ, ᱤᱧ ᱫᱚ ᱞᱟᱛᱟᱨ ᱠᱚᱨᱮ ᱵᱟᱹᱧ ᱜᱤᱛᱤᱡᱼᱟ, ᱤᱧ ᱫᱚ ᱞᱟᱹᱭᱟᱢ ᱠᱟᱹᱱᱟᱹᱧ, ᱪᱮᱛᱟᱱ ᱨᱮ ᱜᱤᱛᱤᱡᱼᱟ ᱟᱨ ᱜᱚᱲᱚᱣᱟᱹᱧ ᱢᱮ᱾ ᱪᱮᱛᱟᱱ ᱫᱚ ᱵᱟᱝᱟ᱾ ᱟᱹᱞᱤᱧ ᱜᱚᱲᱚ ᱟᱢᱟᱭ, ᱟᱹᱞᱤᱧ ᱫᱚᱞᱤᱧ ᱪᱟᱦᱟᱵ ᱠᱟᱛᱮ ᱠᱟᱛᱷᱟ ᱟᱸᱡᱚᱢ ᱯᱮᱥᱮ, ᱢᱩᱥᱨᱤ ᱵᱚᱱ ᱠᱷᱟᱸᱪᱟᱣ ᱡᱚᱝᱟᱜᱼᱟ᱾ ᱢᱩᱥᱨᱤ ᱵᱚᱱ ᱠᱷᱟᱸᱪᱟᱣ ᱞᱮᱠᱷᱟᱱ ᱫᱚ ᱪᱮᱫ? ᱥᱤᱠᱲᱤᱡ ᱵᱟᱭ ᱵᱚᱞᱚ ᱫᱟᱲᱮᱭᱟᱜ ᱠᱟᱱᱟ, ᱦᱟᱹᱛᱤ ᱪᱤᱠᱟᱹᱛᱮ ᱵᱚᱞᱚ? ᱯᱩᱨᱟᱹ ᱥᱟᱹᱨᱤ ᱠᱟᱛᱷᱟ᱾ ᱦᱳᱭ, ᱦᱳᱭ, ᱦᱳᱭ᱾ ᱵᱩᱡᱷᱟᱹᱣ ᱯᱮ ᱠᱟᱛᱷᱟ᱾ ᱵᱩᱫᱷᱤ, ᱵᱩᱫᱷᱤ ᱠᱷᱟᱴᱟᱣ ᱯᱮ᱾ ᱦᱳᱭ, ᱦᱳᱭ᱾ ᱥᱤᱠᱲᱤᱡ ᱦᱩᱰᱤᱧ ᱦᱩᱰᱤᱧ ᱡᱚᱠᱷᱚᱱ ᱵᱟᱭ ᱯᱟᱨᱚᱢ ᱫᱟᱲᱮᱭᱟᱜ ᱠᱟᱱᱟᱭ, ᱛᱚᱵᱮ ᱫᱚ ᱛᱟᱹᱨᱩᱵ ᱮ ᱯᱟᱨᱚᱢ ᱫᱟᱲᱮᱭᱟᱜᱼᱟ, ᱦᱟᱹᱠᱩᱭ ᱯᱟᱨᱚᱢ ᱫᱟᱲᱮᱭᱟᱜᱼᱟ, ᱵᱟᱱᱟᱭ ᱯᱟᱨᱚᱢ ᱫᱟᱲᱮᱭᱟᱜᱼᱟ? ᱪᱤᱞᱤ ᱦᱚᱸ ᱵᱟᱠᱚ ᱯᱟᱨᱚᱢ ᱫᱟᱲᱮᱭᱟᱜᱼᱟ᱾ ᱵᱟᱱᱟ ᱦᱚᱸ ᱵᱟᱝᱟ, ᱛᱟᱹᱨᱩᱵ ᱦᱚᱸ ᱵᱟᱝᱟ, ᱦᱟᱹᱛᱤ ᱦᱚᱸ ᱵᱟᱝᱟ, ᱪᱤᱞᱤ ᱦᱚᱸ ᱵᱟᱠᱚ ᱯᱟᱨᱚᱢ ᱫᱟᱲᱮᱭᱟᱜᱼᱟ᱾ ᱚᱱᱮ ᱚᱱᱟᱜᱮ ᱵᱩᱫᱷᱤ ᱫᱚ, ᱚᱱᱟ ᱴᱮᱞᱮᱱᱴ ᱠᱚ ᱢᱮᱛᱟᱜᱼᱟ᱾ ᱛᱟᱦᱞᱮ ᱢᱩᱥᱨᱤ ᱵᱚ ᱠᱤᱨᱤᱧ ᱡᱚᱝᱟ, ᱱᱟᱣᱟ ᱱᱟᱣᱟ ᱢᱩᱥᱨᱤ ᱵᱚ ᱠᱤᱨᱤᱧ ᱡᱚᱝᱟ᱾ ᱦᱳᱭ᱾ ᱦᱮᱸ? ᱚᱱᱟ ᱠᱷᱟᱹᱛᱤᱨ ᱜᱮᱛᱚ᱾ ᱦᱮᱸ᱾ ᱚᱱᱟ ᱟᱢᱟᱜ ᱴᱮᱞᱮᱱᱴ ᱟᱨ ᱵᱩᱫᱷᱤ ᱧᱮᱞ ᱛᱮᱜᱮ ᱟᱞᱮ ᱯᱮ ᱦᱚᱲ ᱢᱟ ᱵᱚᱫᱷᱮᱢ ᱫᱚᱦᱚ ᱟᱠᱟᱫ ᱞᱮᱭᱟ᱾ ᱟᱨ ᱱᱩᱝᱠᱤᱱᱟᱜ ᱠᱟᱛᱷᱟ ᱫᱚ ᱵᱟᱹᱧ ᱞᱟᱹᱭ ᱫᱟᱲᱮᱭᱟᱜᱼᱟ, ᱠᱷᱟᱥ ᱠᱚᱨᱮ ᱤᱧᱟᱹᱜ ᱠᱟᱛᱷᱟ᱾ ᱤᱧ ᱫᱚ ᱟᱢᱟᱜ ᱴᱮᱞᱮᱱᱴ ᱧᱮᱞ ᱛᱮᱜᱮᱧ ᱦᱮᱡ ᱟᱠᱟᱱᱟ᱾ ᱴᱮᱞᱮᱱᱴ ᱧᱮᱞ ᱛᱮᱜᱮ ᱥᱮ? ᱦᱳᱭ, ᱟᱢ ᱫᱚ ᱠᱷᱟᱹᱞᱤ ᱟᱢᱟᱜ ᱠᱟᱛᱷᱟ ᱜᱮ ᱞᱟᱹᱭ ᱢᱮ᱾ ᱟᱨ ᱟᱹᱞᱤᱧ ᱫᱚ ᱵᱟᱝᱟ, ᱟᱹᱞᱤᱧ ᱫᱚ ᱪᱤᱞᱤ ᱦᱚᱲ ᱠᱟᱱᱟᱞᱤᱧ ᱵᱟ? ᱟᱹᱵᱤᱱ ᱫᱚ ᱯᱟᱞᱮ ᱟᱡ ᱧᱮᱞ ᱛᱮᱵᱤᱱ ᱦᱮᱡ ᱟᱠᱟᱱᱟ, ᱤᱧ ᱫᱚ ᱵᱟᱹᱧ ᱵᱟᱲᱟᱭᱟ᱾ ᱦᱳᱭ, ᱟᱢ ᱫᱚ ᱟᱡᱟᱜ ᱴᱮᱞᱮᱱᱴ ᱮᱢ ᱧᱮᱞ ᱧᱟᱢ ᱜᱚᱫ ᱠᱮᱫ ᱛᱟᱭᱟ᱾ ᱧᱮᱞ ᱧᱟᱢ ᱫᱚ ᱵᱟᱝ ᱧᱮᱞ ᱧᱟᱢ, ᱚᱱᱟ ᱫᱚ ᱵᱷᱤᱛᱤᱨ ᱨᱮ ᱢᱮᱱᱟᱜᱼᱟ᱾ No, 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 no. ᱞᱚᱜᱚᱱ ᱞᱟᱹᱭ ᱢᱮ, ᱚᱲᱟᱜ ᱛᱤᱥᱮᱢ ᱯᱩᱨᱟᱹᱣ ᱛᱟᱞᱮ? ᱵᱟᱵᱟ, ᱚᱲᱟᱜ ᱛᱤᱥᱮᱢ ᱞᱚᱜᱚᱱ ᱞᱟᱹᱭ ᱢᱮ, ᱛᱤᱥᱮᱢ ᱯᱩᱨᱟᱹᱣᱟ? ᱵᱟᱝ, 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 ᱦᱟᱯᱮ, ᱦᱟᱯᱮ, ᱦᱟᱯᱮ᱾ ᱪᱮᱫ ᱦᱟᱯᱮ? ᱜᱟᱯᱟᱧ ᱯᱩᱨᱟᱹᱣ ᱛᱟᱯᱮ᱾ ᱜᱟᱯᱟ᱾ ᱛᱩᱨᱩᱭ ᱪᱟᱸᱫᱚ ᱢᱟᱲᱟᱝ ᱨᱮᱦᱚᱸ ᱜᱟᱯᱟᱢ ᱞᱟᱹᱭ ᱞᱮᱜᱼᱟ ᱥᱮ? ᱦᱮᱸ? ᱛᱩᱨᱩᱭ ᱪᱟᱸᱫᱚ ᱯᱩᱨᱟᱹᱣᱮᱱ ᱜᱮᱭᱟ, ᱟᱢ ᱱᱚᱣᱟ ᱜᱨᱮᱰ ᱵᱤᱢ ᱠᱷᱚᱡ ᱪᱮᱛᱟᱱ ᱜᱮ ᱵᱟᱢ ᱨᱟᱠᱟᱵ ᱫᱟᱲᱮᱭᱟᱜᱼᱟ᱾ ᱱᱩᱭ ᱫᱚ ᱛᱮᱦᱮᱧ ᱪᱮᱫ ᱵᱚᱱ ᱪᱤᱠᱟᱹᱭᱟ? ᱱᱚᱰᱮ ᱛᱚᱞᱮ ᱵᱤᱱ, ᱠᱚᱞᱚᱢᱮᱭᱟ ᱵᱚᱱ᱾ ᱦᱳᱭ, ᱩᱱᱤ ᱫᱚ ᱵᱟᱝ, ᱠᱚᱞᱚᱢ ᱵᱟᱝ᱾ ᱱᱩᱭ ᱵᱚᱱ ᱠᱚᱞᱚᱢᱮᱭᱟ, ᱱᱩᱭᱟᱜ ᱵᱚᱦᱚᱜ ᱪᱮᱛᱟᱱ ᱛᱮᱜᱮ ᱪᱷᱟᱫᱽ ᱵᱚᱱ ᱜᱤᱰᱤᱭᱟ᱾ ᱵᱟᱝ, ᱵᱟᱝ, ᱵᱟᱝᱨᱟ ᱫᱟ, ᱵᱟᱝ, ᱵᱟᱝ, ᱵᱟᱝᱨᱟ ᱫᱟ, ᱟᱞᱚᱯᱮ ᱠᱚᱞᱚᱢᱮᱭᱟ᱾ ᱟᱢ ᱵᱟᱵᱟ ᱵᱟᱝᱨᱟ, ᱟᱢ ᱵᱟᱵᱟ᱾ ᱟᱢ ᱥᱤᱢᱮᱱᱴ ᱜᱩᱲᱟᱹᱭ ᱢᱮ᱾ ᱤᱧ ᱵᱟᱹᱞᱤ ᱠᱚᱧ ᱜᱩᱲᱟᱹᱭᱮᱜᱼᱟ᱾ ᱱᱩᱭ ᱫᱚ ᱛᱮᱦᱮᱧ ᱫᱚ ᱱᱩᱭ ᱵᱚᱦᱚᱜ ᱪᱮᱛᱟᱱ ᱨᱮ ᱪᱷᱟᱫᱽ ᱵᱚᱱ ᱜᱤᱰᱤᱭᱟ᱾ ᱵᱟᱝ, ᱵᱟᱝᱟ, ᱟᱞᱚ, ᱟᱞᱚ, ᱟᱞᱚ᱾ ᱦᱳᱭ, ᱚᱱᱟ ᱯᱩᱭᱥᱟᱹ ᱞᱮ ᱮᱢ ᱟᱠᱟᱫ ᱢᱮ ᱫᱚ᱾ ᱚᱱᱟ ᱚᱠᱚᱭᱮᱢ ᱮᱢ ᱨᱩᱣᱟᱹᱲ ᱫᱟᱲᱮᱭᱟᱜᱼᱟ? ᱵᱟᱝᱟ, ᱤᱧ ᱜᱟᱯᱟᱧ ᱵᱮᱱᱟᱣᱟ, ᱜᱟᱯᱟ ᱛᱮ ᱪᱷᱟᱯᱤᱧ ᱜᱤᱰᱤᱭᱟ ᱵᱮᱯᱟᱨ᱾ ᱵᱟᱝᱟ, ᱤᱧ ᱫᱚ ᱟᱞᱚᱯᱮ ᱤᱭᱟᱹᱧᱟ᱾ ᱟᱞᱚ, ᱟᱲᱟᱜ ᱤᱧ ᱯᱮ, ᱤᱧ ᱫᱚ ᱟᱲᱟᱜ ᱤᱧ ᱯᱮ᱾ ᱤᱠᱟᱹ ᱠᱟᱹᱧ ᱯᱮ, ᱤᱧ ᱫᱚ ᱤᱠᱟᱹ ᱠᱟᱹᱧ ᱯᱮ᱾ ᱦᱟᱯᱮ, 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 ᱦᱟᱯᱮ᱾ ᱦᱟᱯᱮ, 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 ᱤᱧᱟᱹᱜ ᱠᱟᱛᱷᱟ ᱟᱸᱡᱚᱢ ᱯᱮ, ᱦᱟᱯᱮ, ᱦᱟᱯᱮ, ᱦᱟᱯᱮ᱾ ᱵᱟᱝᱟ, ᱤᱧ ᱯᱩᱭᱥᱟᱹᱧ ᱨᱩᱣᱟᱹᱲ ᱠᱟᱜ ᱛᱟᱯᱮᱭᱟ, ᱯᱩᱭᱥᱟᱹᱧ ᱨᱩᱣᱟᱹᱲ ᱠᱟᱜ ᱛᱟᱯᱮᱭᱟ᱾ ᱦᱚᱸ, ᱨᱩᱣᱟᱹᱲ ᱠᱟᱜ ᱛᱟᱯᱮᱭᱟ᱾ ᱱᱚᱣᱟ ᱫᱚᱦᱚ᱾ ᱴᱷᱤᱠ ᱜᱮᱭᱟ, ᱴᱷᱤᱠ ᱜᱮᱭᱟ᱾ ᱛᱟᱦᱞᱮ ᱤᱧ ᱫᱚᱧ ᱪᱟᱞᱟᱜ ᱜᱮᱭᱟ, ᱵᱟᱹᱧ ᱟᱲᱟᱜ ᱦᱟᱛᱟᱲ ᱮᱭᱟ᱾ ᱦᱮᱸ, ᱥᱟᱵ ᱦᱟᱛᱟᱲ ᱠᱟᱜ᱾ ᱦᱟᱯᱮ᱾ ᱟᱞᱚᱢ ᱫᱩᱞᱟᱭᱟ ᱢᱚᱥᱞᱟ, ᱵᱟᱠᱷᱟᱱ ᱱᱚᱰᱮ ᱜᱮ ᱰᱷᱟᱹᱞᱟᱹᱭ ᱯᱩᱨᱟᱹ ᱵᱚᱱ ᱜᱤᱰᱤ ᱩᱛᱟᱹᱨ ᱠᱮᱭᱟ᱾ ᱵᱟᱝᱟ, ᱵᱟᱝᱟ, ᱤᱧ ᱯᱩᱭᱥᱟᱹᱧ ᱨᱩᱣᱟᱹᱲ ᱟᱯᱮᱭᱟ᱾ ᱯᱩᱭᱥᱟᱹᱢ ᱨᱩᱣᱟᱹᱲᱟ? ᱦᱚᱸ᱾ ᱦᱟᱯᱮ᱾ ᱛᱤᱱᱟᱹᱜ ᱨᱩᱣᱟᱹᱲ ᱟᱞᱮ ᱞᱟᱹᱭ ᱢᱮ? ᱦᱟᱯᱮ᱾ ᱫᱩᱲᱩᱵ ᱢᱮ, ᱫᱩᱲᱩᱵ ᱠᱟᱛᱮ ᱵᱚᱱ ᱨᱚᱯᱚᱲᱟ, ᱫᱩᱲᱩᱵ᱾ ᱰᱚᱵᱚᱞ ᱯᱩᱭᱥᱟᱹ ᱨᱩᱣᱟᱹᱲ ᱦᱚᱪᱚᱭᱟᱢ᱾ ᱫᱩᱲᱩᱵ᱾ ᱚᱠᱟ ᱞᱮᱠᱟᱢ ᱵᱩᱡᱷᱟᱹᱣ ᱠᱟᱜ? ᱫᱩᱲᱩᱵ ᱞᱮᱱ ᱯᱮ, ᱥᱟᱦᱮᱫ ᱧᱚᱜ ᱯᱮ ᱡᱚᱛᱚ᱾ ᱤᱧ ᱫᱚ ᱵᱟᱹᱧ ᱫᱩᱲᱩᱵᱼᱟ᱾ ᱤᱧ 2500 ᱴᱟᱠᱟ ᱚᱠᱚᱭ ᱤᱢᱟᱹᱧᱟ? ᱟᱢ ᱤᱢᱟᱹᱧᱟ? ᱟᱪᱪᱷᱟ, ᱟᱢ ᱞᱟᱹᱭ ᱢᱮ, ᱦᱮᱸ? ᱦᱚᱸ᱾ ᱛᱤᱱᱟᱹᱜ ᱱᱚᱝᱠᱟᱢ ᱜᱟᱸᱰᱟᱭᱮᱫ ᱠᱚᱣᱟ? ᱦᱳᱭ᱾ ᱞᱚᱜᱚᱱ ᱞᱟᱹᱭ ᱢᱮ, ᱵᱟᱠᱷᱟᱱ ᱯᱩᱴᱟᱹ ᱢᱟᱢᱟ ᱦᱟᱸᱜ᱾ ᱵᱟᱝ, ᱵᱟᱝ, ᱦᱟᱯᱮ, ᱦᱟᱯᱮ, ᱤᱧ ᱞᱟᱹᱭᱮᱫ ᱟᱹᱧ᱾ ᱦᱮᱸ᱾ ᱤᱭᱟᱹ, ᱜᱮᱸᱰᱟ ᱫᱚ ᱟᱞᱮ ᱫᱚ actually ᱤᱧ ᱢᱮᱥᱟ ᱟᱴ ᱡᱚᱱ ᱢᱮᱱᱟᱜ ᱟᱠᱟᱫ ᱞᱮᱭᱟ᱾ ᱟᱴ ᱞᱳᱠ? ᱟᱴ ᱞᱳᱠ ᱢᱮᱱᱟᱜ ᱟᱠᱟᱫ ᱞᱮᱭᱟ᱾ ᱟᱫᱚ ᱱᱚᱝᱠᱟ ᱨᱮᱸᱜᱮᱡ ᱚᱨᱮᱡ ᱱᱚᱝᱠᱟ ᱟᱹᱰᱤ ᱢᱟᱱᱮ ᱱᱚᱨᱚᱢ ᱧᱮᱞ ᱠᱟᱛᱮ, ᱱᱤᱨᱤᱦᱚ ᱧᱮᱞ ᱠᱟᱛᱮ ᱟᱞᱮ ᱱᱚᱝᱠᱟ ᱞᱮ ᱜᱮᱸᱰᱟᱭᱮᱫ ᱠᱚᱣᱟᱞᱮ᱾ ᱤᱧ ᱱᱟ, ᱢᱟᱱᱮ ᱡᱚᱛᱚ ᱦᱚᱲᱟᱜ ᱚᱲᱟᱜ ᱦᱤᱡᱩᱜ ᱠᱟᱱᱟ, ᱚᱱᱟ ᱯᱩᱭᱥᱟᱹ ᱫᱚ ᱡᱚᱛᱚ ᱟᱯᱮ ᱯᱮ ᱡᱚᱢ ᱪᱟᱵᱟᱭᱟ᱾ ᱢᱟᱱᱮ ᱱᱚᱝᱠᱟᱭᱮᱫ ᱠᱚᱣᱟ ᱯᱮ ᱵᱟ? ᱦᱳᱭ, ᱱᱚᱝᱠᱟᱭᱮᱫ ᱠᱚᱣᱟᱞᱮ᱾ ᱤᱧ ᱤᱠᱟᱹ ᱠᱟᱹᱧ ᱯᱮ, ᱤᱧ ᱟᱫᱚ ᱱᱚᱝᱠᱟ ᱵᱷᱩᱞ ᱵᱟᱹᱧ ᱠᱟᱹᱢᱤᱭᱟ ᱟᱨ ᱯᱩᱭᱥᱟᱹᱧ ᱮᱢ ᱨᱩᱣᱟᱹᱲ ᱠᱟᱜ ᱛᱟᱯᱮᱭᱟ᱾ ᱯᱩᱭᱥᱟᱹ, ᱤᱱᱟᱹᱜ ᱯᱩᱭᱥᱟᱹ ᱫᱚ ᱢᱟ, ᱰᱚᱵᱚᱞ ᱯᱩᱭᱥᱟᱹ᱾ ᱰᱚᱵᱚᱞ ᱯᱩᱭᱥᱟᱹ᱾ 10,000 ᱮᱢ ᱤᱫᱤ ᱠᱟᱜᱼᱟ, 20,000 ᱮᱢ ᱮᱢᱟ᱾ ᱦᱮᱸ, ᱰᱚᱵᱚᱞ ᱯᱩᱭᱥᱟᱹᱢ ᱮᱢᱟ᱾ ᱛᱟᱯᱚᱨᱮ ᱟᱨ ᱢᱤᱫᱴᱟᱝ ᱠᱟᱛᱷᱟ ᱟᱸᱡᱚᱢ ᱢᱮ, ᱡᱟᱦᱟᱸ ᱛᱤᱱᱟᱹᱜ ᱜᱮ ᱢᱮᱱᱟᱜ ᱠᱚᱣᱟ ᱟᱯᱮ ᱨᱮᱱ, ᱦᱮᱸ, ᱡᱷᱚᱛᱚ ᱦᱚᱲ ᱯᱷᱳᱱ ᱠᱟᱛᱮ ᱦᱚᱦᱚ ᱠᱚᱢ, ᱢᱮᱛᱟ ᱠᱚᱢ ᱯᱷᱤᱥᱴᱤ ᱦᱩᱭᱩᱜ ᱠᱟᱱᱟ᱾ ᱦᱳᱭ᱾ ᱦᱩᱭᱱᱟ? ᱯᱷᱤᱥᱴᱤ ᱦᱩᱭᱩᱜ ᱠᱟᱱᱟ, ᱡᱚᱡᱚᱢ ᱦᱤᱡᱩᱜ ᱯᱮ᱾ ᱠᱟᱹᱥᱤ ᱡᱤᱞ ᱟᱹᱜᱩ ᱠᱚᱢ, ᱟᱞᱮ ᱢᱤᱢᱤᱫ ᱫᱷᱟᱣ ᱞᱮ ᱫᱟᱞ ᱠᱚᱣᱟ, ᱩᱱᱠᱩ ᱡᱷᱚᱛᱚ ᱯᱩᱭᱥᱟᱹ ᱞᱮ ᱟᱹᱫᱟᱹᱭ ᱠᱚᱣᱟ᱾ ᱤᱱᱟᱹ ᱛᱟᱭᱚᱢ ᱟᱯᱮ ᱛᱤᱱᱟᱹᱜ ᱟᱢ ᱜᱮ ᱞᱟᱹᱭ ᱢᱮ, ᱟᱢ ᱫᱟᱞᱮᱢ ᱡᱚᱢ ᱠᱟᱜᱼᱟ, ᱩᱱᱠᱩ ᱪᱮᱫ ᱫᱟᱞ ᱵᱟᱢ ᱡᱚᱢ ᱦᱚᱪᱚ ᱫᱟᱲᱮᱭᱟᱠᱚᱣᱟ? ᱵᱟᱝᱟ, ᱵᱟᱝᱟ, ᱟᱢᱮᱢ ᱥᱩᱫᱷᱨᱟᱹᱣ ᱟᱠᱟᱱᱟ ᱥᱮ ᱵᱟᱝ? ᱤᱧ ᱥᱩᱫᱷᱨᱟᱹᱣ ᱟᱠᱟᱱᱟ, ᱟᱫᱚ ᱤᱧ ᱩᱱᱠᱩᱧ ᱞᱟᱹᱭ ᱟᱠᱚᱣᱟ, ᱤᱧ ᱯᱩᱭᱥᱟᱹᱧ ᱮᱢ ᱨᱩᱣᱟᱹᱲ ᱟᱯᱮᱭᱟᱧ ᱞᱟᱹᱭ ᱟᱠᱚ ᱠᱟᱱᱟ᱾ ᱟᱢ ᱵᱟᱢ ᱮᱢᱚᱜᱼᱟ᱾ ᱩᱱᱠᱩ ᱦᱚᱸ ᱟᱞᱮ ᱞᱮ ᱫᱟᱞ ᱠᱚᱣᱟ᱾ ᱦᱳᱭ᱾ ᱮᱸᱰᱮ ᱮᱱᱟ ᱠᱚ ᱥᱩᱫᱷᱨᱟᱹᱜᱼᱟ, ᱵᱩᱡᱷᱟᱹᱣ? ᱟᱨ ᱵᱟᱠᱷᱟᱡ ᱟᱢ ᱪᱟᱞᱟᱣ ᱠᱟᱛᱮ ᱦᱟᱱᱛᱮ ᱨᱮ ᱟᱨᱦᱚᱸᱢ ᱢᱮᱛᱟ ᱠᱚᱣᱟ ᱫᱟᱫᱟᱞ ᱠᱟᱱᱟ ᱠᱚ ᱥᱮ ᱵᱟᱝ? ᱵᱟᱞᱮ ᱟᱲᱟᱜ ᱢᱮᱭᱟ᱾ ᱵᱟᱝ, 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 ᱯᱷᱳᱱ ᱩᱰᱩᱠ ᱢᱮ᱾ ᱦᱳᱭ, ᱯᱷᱳᱱ ᱩᱰᱩᱠ ᱢᱮ᱾ ᱯᱷᱳᱱ ᱩᱰᱩᱠ ᱢᱮ᱾ ᱱᱤᱛ ᱜᱮ, ᱱᱤᱛ ᱜᱮ ᱯᱷᱳᱱ᱾ ᱱᱤᱛ ᱜᱮ ᱯᱷᱳᱱ ᱟᱠᱚ ᱢᱮ᱾ ᱵᱟᱝᱠᱷᱟᱱ ᱵᱟᱞᱮ ᱟᱲᱟᱜ ᱢᱮᱭᱟ᱾ ᱟᱞᱚᱢ ᱟᱲᱟᱜ, ᱥᱟᱵ ᱠᱟᱜ ᱢᱮ᱾ ᱟᱫᱚ ᱫᱟᱹᱲᱟᱭ ᱢᱟ ᱪᱮᱫ ᱱᱟ? ᱩᱱᱟᱹᱜ ᱰᱷᱮᱨ ᱯᱩᱭᱥᱟᱹ ᱫᱚ ᱚᱠᱟᱨᱮᱢ ᱧᱟᱢᱟ? ᱦᱟᱹᱱᱠᱩ ᱨᱮ ᱠᱚ ᱯᱷᱳᱱ ᱞᱮᱜᱼᱟ ᱥᱮ ᱪᱮᱫ ᱱᱟ? ᱚᱠᱚᱭ ᱯᱷᱳᱱ ᱠᱟᱜᱼᱟ? ᱚᱠᱚᱭ ᱯᱷᱳᱱ ᱠᱟᱜᱼᱟ? ᱚᱠᱚᱭ ᱯᱷᱳᱱ ᱠᱟᱜᱼᱟ? ᱦᱮᱸ? ᱱᱩᱭ ᱫᱚ ᱫᱩᱨᱜᱟᱹ? ᱫᱩᱨᱜᱟᱹ ᱴᱩᱰᱩ? ᱦᱮᱸ, ᱨᱚᱯᱚᱲ ᱠᱟᱱᱟ᱾ ᱨᱚᱯᱚᱲ ᱢᱮ᱾ ᱫᱩᱨᱜᱟᱹ ᱴᱩᱰᱩ ᱟᱞᱮ ᱥᱟᱢᱟᱝ ᱨᱮ᱾ ᱦᱮᱞᱳ᱾ ᱵᱮᱥ ᱞᱮᱠᱟ ᱞᱩᱛᱩᱨ ᱨᱮ ᱟᱛᱮ ᱱᱟᱛᱮ ᱟᱸᱡᱚᱢ ᱢᱮ᱾ ᱟᱨ, ᱠᱷᱟᱹᱥᱤ᱾ ᱤᱭᱟᱹ, ᱤᱭᱟᱹ᱾ ᱡᱟᱞᱜᱷᱟᱹᱭ᱾ ᱤᱭᱟᱹ, ᱱᱚᱰᱮ, ᱡᱟᱞᱜᱷᱟᱹᱭ᱾ ᱱᱚᱰᱮ, ᱤᱭᱟᱹ, ᱡᱟᱞᱜᱷᱟᱹᱭ ᱨᱮ, ᱤᱭᱟᱹ, ᱯᱷᱤᱥᱴᱤ ᱦᱩᱭᱩᱜ ᱠᱟᱱᱟ, ᱠᱟᱹᱥᱤ ᱡᱤᱞ ᱯᱷᱤᱥᱴᱤ ᱛᱮᱦᱮᱧ, ᱤᱭᱟᱹ, ᱰᱷᱚᱲᱟᱧ ᱜᱤᱰᱤ ᱦᱚᱪᱚᱭᱮᱫ ᱠᱚᱣᱟ, ᱦᱤᱡᱩᱜ ᱟᱯᱮ? ᱤᱥᱤᱱ ᱦᱩᱭ ᱠᱟᱱᱟ᱾ ᱦᱳᱭ, ᱤᱥᱤᱱ ᱦᱩᱭ ᱠᱟᱜᱼᱟ ᱠᱚ, ᱦᱳᱭ᱾ ᱡᱚᱢ ᱛᱮᱫ, ᱡᱚᱢ ᱛᱮᱫ᱾ ᱦᱳᱭ, ᱡᱚᱢ ᱛᱮᱫ᱾ ᱠᱷᱩᱵ ᱴᱮᱥᱴᱤ ᱠᱚ ᱩᱛᱩ ᱠᱟᱜ ᱢᱮ᱾ ᱦᱳᱭ, ᱦᱳᱭ, ᱤᱭᱟᱹ, ᱦᱮᱸ, ᱚᱠᱟᱨᱮ ᱢᱮᱱᱟᱜ ᱯᱮᱭᱟ? ᱭᱟ, ᱟᱢᱟᱜ ᱦᱚᱸ ᱰᱷᱚᱲᱮ ᱪᱟᱹᱞᱩ, ᱟᱡᱟᱜ᱾ ᱟᱡ ᱪᱟᱹᱞᱩ ᱦᱚᱪᱚ, ᱦᱚᱦᱚᱭ ᱠᱟᱱᱟᱢ ᱥᱮ? ᱢᱮᱱᱟᱜ ᱜᱮᱭᱟ, ᱡᱤᱞ ᱢᱮᱱᱟᱜ, ᱵᱟᱹᱲᱛᱤ᱾ ᱵᱟᱠᱷᱟᱱ ᱠᱚᱴᱮᱡ᱾ ᱦᱳᱭ, ᱤᱭᱟᱹ, ᱧᱮᱞ ᱢᱮ, ᱚᱸᱰᱮ ᱠᱟᱹᱢᱤ ᱪᱟᱵᱟ ᱠᱟᱛᱮ ᱞᱚᱜᱚᱱ ᱦᱤᱡᱩᱜ ᱢᱮ᱾ ᱤᱭᱟᱹ, ᱱᱚᱰᱮ ᱵᱚᱱ ᱯᱤᱥᱴᱤᱜ ᱟᱵᱚᱱ᱾ ᱯᱟᱹᱨᱣᱟᱹ ᱦᱮᱱᱟᱜ, ᱯᱟᱹᱨᱣᱟᱹ᱾ ᱤᱭᱟᱹ, ᱟᱨ ᱯᱟᱹᱨᱣᱟᱹᱧ ᱟᱹᱜᱩ ᱦᱚᱪᱚ ᱟᱠᱟᱫ ᱠᱚᱣᱟ᱾ ᱦᱚᱸ, ᱦᱚᱸ, ᱢᱟ᱾ ᱦᱩᱭᱱᱟ᱾ ᱩᱱᱠᱩ ᱠᱚ ᱦᱮᱡ ᱞᱮᱱᱠᱷᱟᱱ ᱢᱚᱥᱛᱚ ᱵᱚ ᱫᱚᱢᱟᱣ ᱠᱚᱣᱟ᱾ ᱯᱩᱨᱟᱹ ᱵᱚᱱ ᱫᱚᱢᱟᱣ ᱠᱚᱣᱟ᱾ ᱡᱟᱦᱟᱸᱭ ᱜᱮᱠᱚ ᱦᱤᱡᱩᱜᱼᱟ, ᱡᱷᱚᱛᱚ ᱦᱚᱲ ᱫᱟᱞ ᱚᱫᱷᱟᱣ ᱠᱟᱛᱮ ᱱᱚᱝᱠᱟ ᱵᱚᱱ ᱚᱫᱷᱟᱣ ᱠᱚᱣᱟ, ᱡᱮᱢᱚᱱ ᱛᱤᱨᱯᱤᱭᱟᱜ ᱞᱮᱠᱟ ᱠᱚ ᱫᱟᱜ᱾ ᱟᱫᱚ ᱫᱟᱜ ᱠᱚ ᱤᱫᱤ ᱱᱩᱭ ᱜᱮ ᱱᱚᱣᱟ ᱤᱴᱟᱹ ᱛᱮᱜᱮ ᱵᱚᱦᱚᱜ ᱤᱧ ᱯᱚᱥᱟᱜ ᱭᱟ, ᱵᱟᱝᱨᱟ ᱫᱟ᱾ ᱟᱞᱚᱢ ᱯᱚᱥᱟᱜᱟ, ᱠᱟᱛᱷᱟ ᱠᱷᱟᱨᱟᱯᱚᱜᱼᱟ᱾ ᱭᱟ, ᱵᱟᱝᱨᱟ ᱫᱟ, ᱟᱫᱚ ᱩᱱᱟᱹᱜ ᱡᱳᱨᱮᱢ ᱫᱟᱞᱤᱧᱟ ᱟᱫᱚ᱾ ᱩᱱᱟᱹᱜ ᱡᱳᱨ? ᱵᱟᱹᱜᱤᱭᱟᱢ ᱟᱞᱮ᱾ ᱪᱟᱵᱟ᱾ ᱵᱟᱹᱜᱤᱭᱟᱢ᱾ ᱤᱧ ᱞᱟᱹᱭ ᱠᱮᱫ ᱤᱧ ᱯᱩᱭᱥᱟᱹ ᱤᱧ ᱮᱢᱟᱢᱟᱹᱧ ᱯᱟᱨᱟ᱾ ᱱᱤᱡᱮ ᱠᱚᱢᱟᱲᱤᱭᱟ ᱠᱟᱱᱟ, ᱩᱱᱟᱹᱜ ᱠᱚᱥᱴᱚ, ᱥᱤᱛᱩᱝ ᱡᱟᱹᱯᱩᱫ ᱨᱮ ᱠᱚᱥᱴᱚ ᱟᱛᱮ ᱯᱩᱭᱥᱟᱹ ᱞᱟᱜᱟᱣ ᱠᱟᱱᱟ᱾ ᱮ ᱟᱞᱮ ᱵᱟ᱾ ᱟᱫᱚ? ᱟᱸᱡᱚᱢ ᱢᱮ᱾ ᱦᱮᱸ᱾ ᱛᱮᱦᱮᱧ ᱠᱷᱚᱡ ᱢᱩᱪᱟᱹᱫ ᱵᱮᱲᱟ ᱨᱮ ᱢᱤᱫᱴᱮᱱ ᱠᱟᱛᱷᱟ ᱞᱮ ᱠᱩᱞᱤᱭᱮᱫ ᱢᱮᱭᱟ᱾ ᱦᱮᱸ᱾ ᱟᱨ ᱱᱚᱝᱠᱟ ᱟᱞᱮ ᱞᱮᱠᱟ ᱨᱮᱸᱜᱮᱡ ᱦᱚᱲ ᱚᱱᱠᱟᱢ ᱦᱚᱨᱚᱵᱚᱨᱚ ᱠᱚ? ᱵᱟᱝᱟ, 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 ᱵᱟᱝᱟ᱾ ᱴᱟᱠᱟᱢ ᱡᱚᱢ ᱛᱟᱠᱚ? ᱵᱟᱝᱟ, ᱵᱟᱝᱟ, ᱢᱚᱴᱮ ᱵᱟᱝᱟ᱾ ᱥᱚᱨᱠᱟᱨ ᱡᱟᱦᱟᱸ ᱯᱩᱭᱥᱟᱹᱭ ᱮᱢᱚᱜ ᱠᱟᱱᱟ, ᱚᱱᱟ ᱡᱷᱚᱛᱚ ᱯᱩᱭᱥᱟᱹ ᱟᱠᱚᱢ ᱮᱢᱟ ᱠᱚ? ᱦᱚᱸ, ᱮᱢᱟ ᱠᱚᱣᱟᱹᱧ᱾ ᱢᱤᱫ ᱴᱟᱠᱟ ᱦᱚᱸ ᱵᱟᱢ ᱠᱚᱭ ᱠᱚ? ᱵᱟᱝᱟ, ᱵᱟᱹᱧ ᱠᱚᱭ ᱠᱚᱣᱟ, ᱵᱟᱹᱧ ᱠᱚᱭ ᱠᱚᱣᱟ᱾ ᱡᱟᱦᱟᱸ ᱛᱤᱱᱟᱹᱜ ᱜᱮ ᱟᱢ ᱱᱚᱡᱚᱨ ᱨᱮᱠᱚ ᱯᱟᱲᱟᱜᱼᱟ, ᱚᱱᱠᱟ ᱡᱚᱡᱚᱢ ᱵᱟᱞᱟ ᱡᱷᱚᱛᱚᱢ ᱢᱟᱱᱟ ᱠᱚ? ᱢᱟᱱᱟ ᱠᱚᱣᱟᱹᱧ, ᱥᱚᱛᱚ ᱫᱷᱚᱨᱢᱚ ᱛᱤᱧ ᱞᱟᱹᱭᱟ᱾ ᱥᱚᱛ ᱫᱷᱚᱨᱚᱢ ᱛᱮᱢ ᱪᱟᱞᱟᱜᱼᱟ? ᱦᱚᱸ, ᱦᱚᱸ, ᱪᱟᱞᱟᱜᱼᱟ᱾ ᱥᱟᱹᱨᱤᱢ ᱞᱟᱹᱭᱟ? ᱥᱟᱹᱨᱤᱧ ᱞᱟᱹᱭᱟ᱾ ᱛᱚᱵᱮ ᱫᱚ ᱴᱷᱤᱠ ᱜᱮᱭᱟ᱾ ᱴᱷᱤᱠ ᱜᱮᱭᱟ᱾ ᱟᱠᱚ ᱦᱩᱭᱱᱟ? ᱠᱚ ᱦᱮᱡ ᱞᱮᱱᱟ᱾ ᱦᱚᱸ᱾ ᱟᱨ ᱟᱞᱮᱭᱟᱜ ᱯᱩᱭᱥᱟᱹ ᱫᱚ ᱰᱚᱵᱚᱞ ᱠᱟᱛᱮ ᱮᱢᱟ᱾ ᱰᱚᱵᱚᱞ ᱠᱟᱛᱮ ᱮᱢᱟ᱾ ᱦᱳᱭ, ᱟᱡ ᱟᱠᱚ ᱠᱚ ᱦᱤᱡᱩᱜ ᱫᱚ᱾ ᱦᱳᱭ᱾ ᱟᱠᱚ ᱦᱮᱡ ᱯᱚᱨᱮ ᱚᱱᱟ ᱢᱟ ᱦᱤᱥᱟᱹᱵ ᱠᱤᱛᱟᱹᱵ ᱦᱩᱭᱩᱜᱼᱟ᱾ ᱦᱳᱭ᱾ ᱱᱩᱭ ᱫᱚ ᱦᱟᱸᱜ ᱵᱟᱵᱚᱱ ᱟᱲᱟᱜ᱾ ᱪᱚᱞᱚ, ᱯᱤᱸᱰᱟᱹ ᱥᱮᱫ ᱦᱩᱭᱱᱟ ᱛᱚ? ᱪᱚᱞᱚ, ᱯᱤᱸᱰᱟᱹ ᱥᱮᱫ᱾ ᱫᱟᱜ ᱠᱚ ᱛᱮᱛᱟᱝ ᱠᱟᱛᱮ ᱟᱹᱰᱤ ᱡᱳᱨ ᱵᱚᱱ ᱚᱫᱷᱟᱣ ᱠᱮᱫᱮᱭᱟ, ᱠᱟᱹᱴᱤᱡ ᱫᱟᱜ ᱠᱚ ᱮᱢᱟᱭ ᱛᱟᱵᱚᱱ᱾ ᱫᱮᱞᱟ, ᱫᱮᱞᱟ, ᱫᱮᱞᱟ᱾ ᱦᱩᱭᱱᱟ᱾ ᱫᱟᱠᱟ ᱠᱚ ᱨᱮᱸᱜᱮᱡ ᱠᱟᱱᱟ, ᱫᱟᱠᱟ ᱦᱚᱸᱵᱚᱱ ᱮᱢᱟᱭᱟ, ᱢᱮᱱᱠᱷᱟᱱ ᱵᱟᱞᱮ ᱟᱲᱟᱜ ᱢᱮᱭᱟ᱾ ᱪᱚᱞ᱾ ᱦᱚᱸ, ᱦᱚᱸ, ᱤᱧ ᱟᱨᱮᱢ ᱵᱟᱲᱟᱭ ᱜᱮᱭᱟ, ᱠᱩᱲᱤ ᱠᱮᱥ, ᱟᱞᱚᱢ ᱫᱟᱹᱲᱟ᱾ ᱵᱟᱝᱟ, ᱵᱟᱝᱟ, ᱤᱧ ᱢᱟ ᱮᱢᱟ ᱯᱮᱭᱟᱹᱧ, ᱮᱢᱟ ᱯᱮᱭᱟᱹᱧ᱾ ᱟᱞᱚᱢ ᱫᱟᱹᱲᱟ᱾ ᱚᱠᱟ ᱞᱮᱠᱟᱢ ᱢᱚᱱᱮ ᱠᱟᱜ?